ᱟᱨ ᱟᱞᱮ ᱟᱹᱛᱩ ᱫᱚ ᱚᱱᱟ ᱠᱷᱟᱹᱛᱤᱨ ᱱᱟᱦᱟᱜ ᱟᱫᱚᱨᱥᱚ ᱟᱹᱛᱩ ᱢᱟᱱᱱᱚᱛᱟᱭ ᱧᱟᱢ ᱟᱠᱟᱫ ᱛᱟᱵᱚᱱ, ᱪᱮᱫᱟᱜ ᱥᱮ ᱫᱨᱚᱯᱚᱫᱤ᱾ ᱟᱨ ᱱᱚᱣᱟ ᱡᱟᱠᱮᱴ ᱦᱚᱨᱚᱜ ᱠᱟᱛᱮᱫ ᱢᱟ ᱥᱟᱹᱨᱤ ᱠᱟᱛᱷᱟᱧ ᱞᱟᱹᱭᱟᱢ ᱠᱟᱱᱟ ᱵᱚᱠᱚᱧ, ᱢᱟᱱᱮ ᱢᱩᱠᱮᱥ ᱟᱢᱵᱟᱱᱤ ᱜᱚᱲᱚᱢ ᱜᱤᱫᱽᱨᱟᱹ ᱞᱮᱠᱟᱢ ᱧᱮᱞᱚᱜ ᱠᱟᱱᱟ᱾ ᱟᱫᱚ ᱚᱱᱠᱟ ᱜᱮ ᱮᱥᱮᱞ ᱦᱚᱸᱧ ᱮᱥᱮᱞ ᱜᱮᱭᱟ ᱥᱮ᱾ ᱫᱮᱥᱤ ᱯᱟᱹᱨᱣᱟᱹ ᱧᱩ ᱟᱠᱟᱫ ᱪᱮ, ᱚᱱᱟ ᱡᱚᱛᱚ ᱩᱫᱽᱜᱟᱹᱨ ᱫᱟᱜ ᱛᱮ ᱛᱟᱭ ᱚᱰᱚᱠ ᱪᱟᱵᱟ ᱩᱛᱟᱹᱨᱚᱜ ᱢᱟ, ᱚᱱᱠᱟ ᱯᱨᱮᱠᱴᱤᱥ ᱦᱚᱪᱚᱭ ᱢᱮ ᱛᱮᱦᱮᱧ᱾ ᱟᱨ ᱚᱲᱟᱜ ᱨᱮ ᱟᱭᱳ ᱯᱟᱱᱛᱮ ᱵᱟᱲᱟᱭᱮᱫ ᱢᱮᱭᱟ, ᱢᱮᱱᱟ, "ᱵᱟᱵᱟᱭ ᱚᱠᱟᱭᱮᱱᱟᱭ?" ᱢᱮᱱᱮᱫᱼᱟ, "ᱫᱩ ᱦᱚᱦᱚ ᱟᱹᱜᱩᱭ ᱢᱮ᱾" ᱱᱚᱣᱟ ᱫᱚ ᱛᱮᱦᱮᱧ ᱮᱢ ᱠᱤᱨᱤᱧ ᱠᱮᱜᱼᱟ? ᱠᱚᱨᱚᱡ ᱴᱩᱯᱤ᱾ ᱟᱪᱪᱷᱟ᱾ ᱴᱩᱯᱤ᱾ ᱟᱪᱪᱷᱟ᱾ ᱡᱚᱛᱚ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱵᱟᱨᱦᱮ ᱥᱮᱫ ᱠᱷᱚᱱᱟᱜ ᱟᱨᱦᱚᱸ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱵᱷᱤᱰᱤᱭᱳ ᱵᱮᱱᱟᱣ ᱦᱚᱸ ᱮᱛᱚᱦᱚᱵ ᱩᱛᱟᱹᱨ ᱦᱩᱭᱱᱟ ᱛᱟᱵᱚᱱ᱾ ᱟᱫᱚ ᱛᱮᱦᱮᱧ ᱫᱚ ᱱᱟᱦᱟᱜ 9 ᱛᱟᱹᱨᱤᱠᱷ ᱠᱟᱱᱟ, ᱢᱮᱱᱫᱚ ᱥᱩᱠᱩᱞᱵᱟᱨ, ᱟᱨ ᱴᱟᱭᱤᱢ ᱫᱚ ᱱᱟᱦᱟᱜ ᱥᱟᱰᱮᱭᱮᱱᱟ 7:50᱾ ᱟᱨ ᱤᱧ ᱦᱚᱸ ᱱᱟᱦᱟᱜ ᱱᱤᱛᱚᱜ ᱫᱚ ᱟᱞᱮ ᱟᱹᱛᱩ ᱜᱚᱰᱟ ᱚᱰᱚᱠᱚᱜ ᱪᱮᱛᱟᱱ ᱨᱮ ᱱᱟᱦᱟᱜ ᱢᱤᱱᱟᱹᱧᱟ, ᱢᱮᱱᱫᱚ ᱱᱟᱦᱟᱜ ᱯᱨᱮᱠᱴᱤᱥ ᱵᱟᱲᱟ ᱛᱟᱵᱚᱱ᱾ ᱟᱨ ᱤᱧ ᱦᱚᱸ ᱟᱹᱰᱤ ᱞᱮᱴ ᱨᱤᱧ ᱚᱰᱚᱠ ᱜᱚᱫᱚᱜ ᱠᱟᱱᱟ ᱱᱟᱦᱟᱜ᱾ ᱥᱮᱛᱟᱜ ᱢᱟ ᱟᱹᱰᱤ ᱠᱮᱴᱮᱡ ᱨᱟᱵᱟᱝ ᱠᱟᱱᱟ ᱛᱟᱵᱚᱱ, ᱯᱩᱨᱟᱹ ᱠᱟᱱ ᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱱᱤᱛᱚᱜ ᱥᱤᱛᱩᱝ ᱠᱚ ᱡᱮᱨᱮᱲ ᱠᱚ ᱵᱟᱡᱟᱣ ᱵᱟᱲᱟ ᱠᱟᱛᱮ ᱱᱟᱦᱟᱜ ᱟᱞᱮ ᱟᱹᱛᱩ ᱜᱚᱰᱟ ᱦᱚᱸ ᱱᱟᱦᱟᱜ ᱚᱰᱚᱠᱚᱜ ᱪᱮᱛᱟᱱ ᱨᱮ ᱢᱤᱱᱟᱹᱧᱟ, ᱯᱨᱮᱠᱴᱤᱥ ᱛᱟᱵᱚᱱ᱾ ᱟᱨ ᱫᱩᱠ ᱨᱮᱱᱟᱜ ᱠᱟᱛᱷᱟ ᱛᱟᱵᱚᱱ, ᱤᱧ ᱦᱚᱸ ᱠᱚᱱᱴᱤᱱᱤᱭᱩ ᱵᱷᱤᱰᱤᱭᱳ ᱦᱚᱸ ᱵᱟᱹᱧ ᱟᱹᱜᱩ ᱫᱟᱲᱮᱭᱟᱜ ᱠᱟᱱᱟ᱾ ᱟᱹᱰᱤ ᱪᱷᱟᱲᱵᱤᱴ ᱪᱷᱟᱲᱵᱤᱴ ᱵᱷᱤᱰᱤᱭᱳ ᱠᱚ ᱦᱤᱡᱩᱜ ᱠᱟᱱᱟ, ᱟᱨ ᱵᱚᱦᱩᱛ ᱜᱟᱱ ᱢᱮᱪ ᱠᱚᱦᱚᱸ ᱢᱤᱥᱚᱜ ᱠᱟᱱᱟ, ᱠᱟᱹᱴᱤᱡ ᱚᱲᱟᱜ ᱠᱚᱨᱮᱱᱟᱜ ᱯᱨᱚᱵᱞᱮᱢ ᱡᱷᱮᱸᱜᱟ ᱤᱫᱤ ᱠᱚᱛᱮ ᱛᱟᱵᱚᱱ, ᱚᱱᱟ ᱠᱚᱜᱮ ᱱᱟᱥᱮᱱᱟᱜ ᱫᱩᱠ ᱵᱩᱡᱷᱟᱹᱜ ᱠᱟᱱᱟ᱾ ᱟᱫᱚ ᱱᱤᱛᱚᱜ ᱠᱷᱚᱱᱟᱜ ᱫᱚ ᱱᱟᱦᱟᱜ ᱠᱚᱱᱴᱤᱱᱤᱭᱩ ᱫᱷᱟᱨᱟ ᱤᱧ ᱦᱚᱸ ᱵᱞᱚᱜ ᱵᱷᱤᱰᱤᱭᱳ ᱱᱟᱦᱟᱜ ᱟᱹᱜᱩ ᱞᱟᱹᱜᱤᱫ ᱤᱧ ᱪᱮᱥᱴᱟᱭᱟ, ᱟᱨ ᱠᱷᱮᱞᱳ ᱠᱚ ᱱᱟᱦᱟᱜ ᱠᱚᱱᱴᱤᱱᱤᱭᱩ ᱫᱷᱟᱨᱟ ᱱᱟᱦᱟᱜ ᱮᱴᱮᱱᱰ ᱧᱚᱜ ᱦᱩᱭᱩᱜᱼᱟ ᱛᱟᱵᱚᱱ᱾ ᱟᱹᱰᱤ ᱜᱟᱱ ᱢᱮᱪ ᱠᱚᱦᱚᱸ ᱢᱤᱥᱚᱜ ᱠᱟᱱᱟ, ᱫᱩᱠ ᱵᱩᱡᱷᱟᱹᱜ ᱠᱟᱱᱟ᱾ ᱟᱨ ᱱᱤᱛᱚᱜ ᱢᱟ ᱱᱟᱦᱟᱜ ᱥᱤᱡᱮᱱ ᱦᱚᱸ ᱱᱟᱦᱟᱜ ᱪᱟᱵᱟᱜ ᱪᱮᱛᱟᱱ ᱨᱮ ᱢᱮᱱᱟᱜᱼᱟ, ᱟᱫᱚ ᱢᱟᱱᱮ ᱥᱤᱡᱮᱱ ᱱᱟᱦᱟᱜ ᱱᱤᱛᱚᱜ ᱪᱟᱵᱟᱜ ᱪᱮᱛᱟᱱ ᱨᱮ ᱢᱮᱱᱟᱜᱼᱟ᱾ ᱟᱫᱚ ᱴᱷᱤᱠ ᱜᱮᱭᱟ, ᱤᱧ ᱦᱚᱸ ᱱᱤᱛᱚᱜ ᱦᱚᱸ ᱵᱮᱲᱟ ᱵᱟᱝ ᱵᱤᱞᱚᱢ ᱠᱟᱛᱮᱫ ᱤᱧ ᱦᱚᱸ ᱟᱞᱮ ᱟᱹᱛᱩ ᱜᱚᱰᱟ ᱥᱮᱫ ᱯᱨᱮᱠᱴᱤᱥ ᱤᱧ ᱚᱰᱚᱠ ᱩᱛᱟᱹᱨᱚᱜᱼᱟ᱾ ᱟᱨ ᱟᱭᱳ ᱫᱚ ᱱᱟᱦᱟᱜ ᱤᱥᱤᱱ ᱵᱟᱥᱟᱝ ᱠᱚᱨᱮ ᱢᱮᱱᱟᱭᱟ ᱱᱤᱛᱚᱜ ᱥᱮᱛᱟᱜ ᱠᱷᱚᱱᱟᱜ᱾ ᱱᱩᱭ ᱨᱟᱵᱟᱝ ᱨᱟᱵᱟᱝ ᱦᱚᱸᱭ ᱪᱷᱩᱴᱟᱹᱣ ᱟᱠᱟᱱ ᱜᱮᱭᱟ ᱤᱥᱤᱱ ᱵᱟᱥᱟᱝ᱾ ᱛᱮᱦᱮᱧ ᱫᱚ ᱪᱮᱫ ᱪᱚᱝ ᱩᱛᱩ ᱜᱚᱫᱮᱜᱼᱟ? ᱛᱮᱦᱮᱧ ᱫᱚ ᱢᱟᱞᱦᱟᱱ ᱠᱚ, ᱵᱤᱞᱟᱹᱛᱤ ᱠᱚ, ᱟᱹᱞᱩ ᱠᱚ᱾ ᱵᱟᱵᱟ, ᱢᱟᱞᱦᱟᱱ, ᱵᱤᱞᱟᱹᱛᱤ, ᱟᱹᱞᱩ ᱟᱨ ᱪᱮᱫ ᱠᱚ ᱪᱷᱳᱞᱟ ᱠᱚ ᱢᱮᱥᱟ ᱟᱠᱟᱜᱼᱟ? ᱦᱳᱭ᱾ ᱱᱚᱜᱼᱚ ᱱᱚᱝᱠᱟ ᱛᱟᱵᱚᱱ ᱩᱛᱩ ᱥᱮᱛᱟᱜ ᱥᱮᱛᱟᱜ ᱨᱮ ᱢᱟᱱᱮ ᱡᱚᱢᱮ ᱤᱥᱤᱱ ᱜᱚᱫᱮᱜᱼᱟ᱾ ᱟᱨ ᱫᱟᱠᱟ ᱫᱚᱢ ᱤᱥᱤᱱ ᱠᱮᱜᱼᱟ ᱪᱮ ᱫᱟᱠᱟ ᱫᱚ ᱟᱹᱣᱨᱤᱢ ᱪᱚᱸᱫᱟᱭᱟ? ᱤᱥᱤᱱ ᱟᱠᱟᱱᱟ᱾ ᱫᱟᱠᱟ ᱤᱥᱤᱱ ᱟᱠᱟᱱᱟ? ᱦᱳᱭ᱾ ᱟᱪᱪᱷᱟ, ᱴᱷᱤᱠ ᱜᱮᱭᱟ, ᱛᱚᱵᱮ ᱤᱧ ᱦᱚᱸ ᱜᱚᱰᱟ ᱠᱷᱚᱱᱟᱜ ᱞᱚᱜᱚᱱ ᱫᱷᱟᱨᱟᱧ ᱦᱤᱡᱩᱜᱼᱟ᱾ ᱟᱨ ᱤᱱᱟᱹ ᱥᱩᱢᱩᱝ ᱜᱮ ᱩᱛᱩ ᱪᱮ ᱟᱨᱦᱚᱸ ᱪᱮᱫ ᱠᱚᱢ ᱩᱛᱩᱭᱮᱜᱼᱟ? ᱟᱲᱟᱜ ᱤᱧ ᱩᱛᱩ ᱧᱚᱜᱟ᱾ ᱦᱮᱸ? ᱟᱲᱟᱜ ᱤᱧ ᱩᱛᱩᱭᱟ᱾ ᱟᱲᱟᱜ, ᱪᱮᱫ ᱟᱲᱟᱜ? ᱯᱟᱲᱚᱝ ᱟᱲᱟᱜ᱾ ᱯᱟᱲᱚᱝ ᱟᱲᱟᱜ? ᱟᱨ ᱟᱵᱚ ᱜᱮᱵᱚ ᱪᱟᱥ ᱟᱠᱟᱫ ᱪᱮ ᱚᱱᱟ ᱫᱚ ᱠᱤᱨᱤᱧ ᱟᱠᱟᱫ ᱟᱢ? ᱠᱤᱨᱤᱧ ᱫᱚ ᱵᱟᱝ, ᱟᱵᱚᱣᱟᱜ ᱢᱟᱸᱫᱮ ᱨᱮ᱾ ᱢᱟᱸᱫᱮ ᱨᱮ ᱢᱮᱱᱟᱜᱼᱟ? ᱦᱳᱭ, ᱢᱟᱸᱫᱮ ᱨᱮ᱾ ᱟᱪᱪᱷᱟ᱾ ᱥᱤᱫ ᱟᱹᱜᱩᱭ ᱞᱟᱹᱜᱤᱫ ᱤᱧ᱾ ᱨᱟᱵᱟᱝᱮᱫ ᱢᱮᱭᱟ ᱪᱮ ᱵᱟᱝ ᱩᱱᱠᱩ ᱫᱚ? ᱪᱩᱞᱦᱟᱹ ᱫᱷᱚᱨᱮ ᱵᱟᱹᱧ ᱫᱩᱲᱩᱵ ᱟᱠᱟᱱ ᱫᱚ ᱵᱟᱭ ᱨᱟᱵᱟᱝ᱾ ᱵᱟᱭ ᱨᱟᱵᱟᱝᱮᱫ ᱢᱮᱭᱟ᱾ ᱟᱨ ᱚᱠᱟᱭᱮᱱᱟ ᱵᱟᱵᱟ? ᱦᱟᱸᱰᱮ ᱠᱷᱟᱹᱨᱟᱹᱭ ᱢᱟᱸᱰᱟᱭ ᱞᱟᱹᱜᱤᱫ ᱞᱤᱧ᱾ ᱢᱟᱸᱰᱟᱭ ᱞᱟᱹᱜᱤᱫ? ᱦᱳᱭ᱾ ᱟᱨ ᱦᱩᱲᱩ ᱫᱟᱞ ᱫᱚ ᱯᱩᱨᱟᱹᱯᱩᱨᱤ ᱪᱟᱵᱟ ᱩᱛᱟᱹᱨ ᱮᱱᱟ᱾ ᱠᱷᱟᱹᱞᱤ ᱱᱟᱦᱟᱜ ᱚᱱᱟ ᱢᱟᱸᱰᱟ ᱜᱮ ᱱᱟᱦᱟᱜ ᱵᱟᱹᱠᱤ ᱢᱮᱱᱟᱜ ᱧᱚᱜᱼᱟ ᱛᱟᱵᱚᱱ᱾ ᱟᱫᱚ ᱚᱱᱟ ᱦᱤᱥᱟᱹᱵ ᱛᱮ ᱥᱮᱱ ᱟᱠᱟᱱᱟᱭ᱾ ᱟᱫᱚ ᱱᱤᱛᱚᱜ ᱢᱟᱸᱰᱟ ᱦᱩᱭᱩᱜᱼᱟ? ᱦᱳᱭ, ᱱᱤᱛᱚᱜ ᱜᱮ, ᱮᱱᱟᱱ ᱫᱚ ᱩᱱᱟᱹᱜ ᱨᱟᱵᱟᱝ ᱠᱟᱱ ᱠᱟᱱᱟ ᱨᱟᱢᱟ ᱢᱟᱪᱮ᱾ ᱯᱩᱥᱴᱟᱹ ᱱᱟᱜ ᱞᱟᱜᱟ ᱧᱚᱜᱚᱜ᱾ ᱦᱮᱸ? ᱯᱩᱥᱴᱟᱹ ᱠᱟᱱᱟ, ᱞᱟᱜᱟ ᱧᱚᱜᱚᱜ ᱱᱚᱰᱮ᱾ ᱟᱪᱪᱷᱟ, ᱦᱳᱭᱛᱚ᱾ ᱟᱨ ᱥᱮᱛᱟᱜ ᱨᱮ ᱵᱟᱵᱟ ᱠᱷᱟᱹᱨᱟᱹᱭ ᱥᱮᱫ ᱦᱮᱡ ᱠᱟᱛᱮᱫ ᱡᱮᱨᱮᱲ ᱵᱟᱲᱟ ᱜᱚᱫ ᱟᱠᱟᱱᱟ ᱛᱟᱵᱚᱱ᱾ ᱦᱮᱸ ᱵᱟ? ᱯᱩᱨᱟᱹᱯᱩᱨᱤ ᱨᱟᱵᱟᱝ ᱠᱟᱱᱟ ᱥᱮ ᱪᱮᱫ ᱞᱮᱠᱟ? ᱦᱚᱸ, ᱨᱮᱭᱟᱲ ᱠᱟᱱ ᱜᱮᱭᱟ ᱵᱟᱨᱥᱤᱧ᱾ ᱯᱩᱨᱟᱹ ᱠᱟᱱ ᱠᱟᱱᱟ? ᱠᱟᱱ ᱠᱟᱱᱟ ᱫᱷᱟᱨᱟ ᱨᱮᱭᱟᱲ ᱠᱟᱱᱟ᱾ ᱟᱨ ᱱᱤᱛᱚᱜ ᱫᱚ ᱱᱟᱦᱟᱜ ᱢᱟᱰᱟ ᱩᱛᱟᱹᱨ ᱦᱩᱭ ᱜᱚᱫᱚᱜᱼᱟ ᱛᱚᱵᱮ᱾ ᱦᱳᱭ, ᱱᱚᱣᱟ ᱵᱩᱥᱩᱵ ᱠᱚ ᱜᱤᱰᱤ ᱵᱟᱲᱟ ᱠᱟᱛᱮ ᱢᱟᱰᱟ ᱦᱩᱭᱩᱜᱼᱟ᱾ ᱟᱨ ᱚᱲᱟᱜ ᱨᱮ ᱟᱭᱳ ᱯᱟᱱᱛᱮ ᱵᱟᱲᱟᱭᱮᱫ ᱢᱮᱭᱟ, ᱢᱮᱱᱟ, "ᱵᱟᱵᱟᱭ ᱚᱠᱟᱭᱮᱱᱟᱭ?" ᱢᱮᱱᱮᱫᱼᱟ, "ᱫᱩ ᱦᱚᱦᱚ ᱟᱹᱜᱩᱭ ᱢᱮ᱾ ᱦᱳᱭ᱾ ᱪᱟᱭ ᱤᱥᱤᱱ ᱟᱠᱟᱫ ᱞᱚᱞᱚ ᱞᱚᱞᱚ ᱱᱚᱣᱟ ᱨᱟᱵᱟᱝ ᱨᱮ᱾" ᱪᱟᱞᱟᱣ ᱦᱩᱭᱩᱜᱼᱟ᱾ ᱦᱳᱭ᱾ ᱟᱨ ᱱᱚᱜᱼᱚ ᱱᱚᱝᱠᱟ ᱛᱟᱵᱚᱱ ᱦᱩᱲᱩ ᱫᱟᱞ ᱠᱚ ᱡᱟᱦᱟᱸ ᱛᱤᱱᱟᱹᱜ ᱛᱟᱦᱮᱸ ᱞᱮᱱᱟ ᱡᱚᱛᱚ ᱠᱚᱢᱯᱞᱤᱴ ᱟᱠᱟᱱᱟ, ᱠᱷᱟᱹᱞᱤ ᱱᱚᱣᱟ ᱢᱟᱰᱟ ᱱᱟᱦᱟᱜ ᱢᱮᱱᱟᱜᱼᱟ᱾ ᱱᱚᱣᱟ ᱢᱟᱰᱟ ᱪᱟᱵᱟᱭᱮᱱ ᱠᱷᱟᱱ ᱫᱚ ᱱᱮᱥᱟᱜ ᱠᱚᱫᱚ ᱠᱷᱟᱹᱨᱟᱹᱭ ᱠᱟᱹᱢᱤ ᱠᱚ, ᱵᱟᱹᱫᱽ ᱠᱟᱹᱢᱤ ᱠᱚ ᱡᱚᱛᱚ ᱪᱷᱤᱸᱰᱟᱹᱣ, ᱵᱟᱪᱮ ᱵᱟ? ᱦᱳᱭ, ᱱᱮᱥᱟᱜ ᱫᱚ ᱟᱨ ᱱᱤᱛᱚᱜ ᱨᱟᱵᱟᱝ ᱪᱟᱵᱟ ᱩᱛᱟᱹᱨ ᱮᱱᱟ ᱱᱤᱛᱚᱜ ᱫᱚ? ᱦᱳᱭ, ᱡᱮᱰᱮᱨ ᱵᱟᱡᱟᱣ ᱮᱱᱟ ᱱᱤᱛᱚᱝ᱾ ᱡᱮᱰᱮᱨ ᱵᱟᱡᱟᱣ ᱮᱱᱟ ᱪᱮ? ᱦᱳᱭ ᱛᱚ᱾ ᱦᱳᱭ, ᱟᱨ ᱥᱮᱱ ᱩᱛᱟᱹᱨᱚᱜ ᱢᱮ ᱚᱲᱟᱜ᱾ ᱦᱳᱭ, ᱱᱤᱛᱚᱜ ᱪᱟᱞᱟᱜ ᱦᱳᱭ, ᱦᱩᱭᱩᱜᱼᱟ᱾ ᱵᱟᱠᱷᱟᱱ ᱱᱟᱦᱟᱜ ᱨᱮᱭᱟᱲ ᱟᱠᱟᱱ ᱠᱷᱟᱱ ᱵᱟᱭ ᱥᱤᱵᱤᱞᱟ᱾ ᱦᱮᱸ᱾ ᱦᱳᱭ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱱᱟᱦᱟᱜ ᱱᱤᱛᱚᱜ ᱫᱚ ᱜᱚᱰᱟ ᱥᱮᱫ ᱜᱤᱧ ᱥᱮᱱᱚᱜᱼᱟ᱾ ᱚᱱᱮ ᱚᱱᱠᱟ ᱟᱹᱰᱤ ᱞᱮᱴ ᱤᱧ ᱥᱮᱱᱚᱜ ᱠᱟᱱᱟ᱾ ᱟᱨ ᱯᱟᱲᱚᱝ ᱜᱚ ᱟᱲᱟᱜ ᱫᱚ ᱚᱠᱟ ᱥᱮᱫ ᱨᱮ? ᱱᱤᱛᱚᱜ ᱱᱟᱦᱟᱜ ᱩᱛᱩᱭ ᱞᱟᱹᱜᱤᱫ ᱱᱟᱦᱟᱜ ᱟᱭᱳ ᱛᱟᱵᱚᱱ᱾ ᱟᱫᱚ ᱯᱟᱲᱚᱝ ᱜᱚ ᱟᱲᱟᱜ ᱦᱚᱸ ᱥᱤᱢ ᱠᱚ ᱡᱚᱢ ᱠᱟᱛᱮᱫ ᱠᱚ ᱴᱷᱟᱰᱜᱟ ᱪᱟᱵᱟ ᱟᱠᱟᱜᱼᱟ᱾ ᱯᱟᱲᱚᱝ ᱜᱚ ᱟᱲᱟᱜ ᱫᱚ ᱱᱮᱜᱼᱮ ᱛᱟᱵᱚᱱ ᱱᱟᱦᱟᱜ ᱮᱱᱮ, ᱢᱟᱱᱮ ᱥᱤᱢ ᱠᱚ ᱡᱚᱢ ᱠᱟᱛᱮᱫ ᱢᱟᱱᱮ ᱴᱷᱟᱰᱜᱟ ᱟᱠᱟᱱ ᱛᱮ ᱯᱟᱲᱚᱝ ᱜᱚ ᱟᱲᱟᱜ ᱞᱮᱠᱟ ᱵᱟᱭ ᱧᱮᱞᱚᱜ ᱠᱟᱱᱟ᱾ ᱟᱨ ᱱᱚᱣᱟ ᱫᱚ ᱱᱟᱦᱟᱜ ᱢᱩᱞᱟᱹ ᱟᱲᱟᱜ ᱠᱟᱱᱟ ᱛᱟᱵᱚᱱ᱾ ᱟᱨ ᱱᱚᱜᱼᱚ ᱱᱚᱝᱠᱟ ᱜᱮ ᱱᱟᱦᱟᱜ ᱟᱞᱮ ᱡᱚᱢ ᱵᱟᱠᱷᱨᱟ ᱢᱟᱞᱮ ᱪᱟᱥ ᱵᱟᱲᱟ ᱧᱚᱜ ᱟᱠᱟᱫ ᱛᱟᱵᱚᱱ, ᱢᱟᱱᱮ ᱟᱲᱟᱜ ᱥᱟᱠᱟᱢ ᱠᱚ ᱠᱤᱨᱤᱧ ᱠᱚᱢᱟ ᱵᱟᱝ ᱦᱩᱭᱩᱜ ᱠᱟᱱᱟ᱾ ᱟᱫᱚ ᱴᱷᱤᱠ ᱜᱮᱭᱟ, ᱤᱧ ᱦᱚᱸ ᱟᱹᱰᱤ ᱞᱮᱴ ᱨᱤᱧ ᱥᱮᱱᱚᱜ ᱞᱟᱹᱜᱤᱫ ᱜᱚᱰᱟ ᱛᱟᱵᱚᱱ, ᱟᱹᱰᱤ ᱢᱩᱥᱠᱤᱞ ᱜᱮ ᱥᱮᱛᱟᱜ ᱵᱮᱲᱟ ᱢᱟ ᱪᱮᱫ ᱤᱧ ᱢᱮᱱᱟ, ᱠᱮᱴᱮᱡ ᱠᱟᱱ ᱠᱟᱱᱟ ᱨᱟᱵᱟᱝ, ᱦᱮᱸ ᱵᱟᱝ? ᱦᱮᱸ᱾ ᱴᱷᱤᱠ ᱜᱮᱭᱟ, ᱛᱟᱦᱚᱞᱮ ᱦᱤᱡᱩᱜ ᱢᱮ ᱛᱚᱵᱮ᱾ ᱦᱳᱭ, ᱪᱟᱞᱟᱜ ᱦᱩᱭᱩᱜᱼᱟ᱾ ᱦᱳᱭ, ᱟᱨ ᱤᱧ ᱫᱚ ᱜᱚᱰᱟ ᱥᱮᱫ ᱤᱧ ᱩᱴᱷᱟᱹᱜ ᱠᱟᱱᱟ᱾ ᱟᱨ ᱟᱞᱮ ᱟᱹᱛᱩ ᱜᱚᱰᱟ ᱥᱮᱴᱮᱨ ᱵᱟᱲᱟᱜ ᱛᱮ ᱛᱟᱵᱚᱱ ᱴᱟᱭᱤᱢ ᱠᱚᱧ ᱥᱟᱰᱮ ᱦᱚᱪᱚ ᱜᱚᱫ ᱠᱮᱜᱼᱟ 8:10᱾ ᱟᱨ ᱤᱧ ᱦᱚᱸ ᱱᱟᱦᱟᱜ ᱱᱤᱛᱚᱜ ᱥᱟᱡ ᱥᱟᱯᱲᱟᱣ ᱨᱮᱰᱤ ᱵᱟᱲᱟ ᱠᱟᱛᱮᱫ ᱱᱟᱦᱟᱜ ᱟᱹᱰᱤ ᱵᱮᱲᱟ ᱵᱮᱲᱟ ᱯᱨᱮᱠᱴᱤᱥ ᱦᱩᱭᱩᱜᱼᱟ᱾ ᱟᱨ ᱛᱮᱦᱮᱧ ᱫᱚ ᱠᱚᱲᱟ ᱠᱚᱫᱚ ᱟᱹᱰᱤ ᱠᱚᱢ ᱠᱚ ᱦᱮᱡ ᱟᱠᱟᱱᱟ, ᱢᱮᱱᱫᱚ ᱱᱟᱦᱟᱜ ᱞᱮᱠᱷᱟ ᱞᱮᱠᱷᱟ ᱛᱮ ᱵᱟᱨ ᱦᱚᱲ ᱜᱮᱠᱤᱱ ᱦᱮᱡ ᱟᱠᱟᱱᱟ᱾ ᱢᱮᱱᱫᱚ ᱟᱞᱮ ᱟᱹᱛᱩ ᱨᱤᱱᱤᱡ ᱠᱤᱯᱚᱨ, ᱢᱮᱱᱫᱚ ᱯᱟᱨᱞᱮ ᱥᱚᱨᱮᱱ, ᱢᱮᱱᱫᱚ ᱥᱯᱨᱤᱝ ᱢᱮᱱ ᱠᱚ ᱧᱩᱛᱩᱢ ᱟᱠᱟᱫᱮᱭᱟ ᱱᱩᱭ ᱫᱚ᱾ ᱢᱟᱱᱮ ᱦᱟᱭᱤᱴ ᱠᱚᱢ ᱯᱷᱟᱭᱤᱴ ᱡᱟᱫᱟ ᱛᱟᱭ, ᱟᱨ ᱦᱚᱲᱮ ᱠᱷᱟᱴᱚ ᱜᱮ ᱨᱮᱦᱚᱸ ᱢᱟᱱᱮ ᱚᱱᱠᱟᱭ ᱯᱷᱮᱫᱚᱜᱼᱟ ᱪᱮ, ᱢᱟᱱᱮ ᱠᱚᱬ ᱠᱚᱨᱮᱱᱟᱜ ᱵᱚᱞ ᱠᱚᱦᱚᱸᱭ ᱥᱮᱵ ᱩᱛᱟᱹᱨᱟ᱾ ᱟᱨ ᱪᱮᱫ ᱞᱮᱠᱟ? ᱯᱩᱨᱟᱹ ᱪᱷᱩᱴᱟᱹᱣ ᱦᱩᱭ ᱟᱠᱟᱱᱟ? ᱮᱠᱫᱚᱢ ᱪᱷᱩᱴᱟᱹᱣ ᱟᱠᱟᱱᱟ ᱵᱚᱱ ᱯᱩᱨᱟᱹ᱾ ᱪᱟᱥ ᱵᱟᱨᱟᱵᱟᱨᱤ? ᱪᱟᱥ ᱵᱟᱨᱟᱵᱟᱨᱤ᱾ ᱦᱳᱭ, ᱪᱷᱩᱴᱟᱹᱣ ᱫᱚᱨᱠᱟᱨ ᱜᱮ᱾ ᱱᱚᱰᱮ ᱵᱚᱱ ᱪᱮᱥᱴᱟ ᱫᱟᱲᱮᱭᱟᱜᱼᱟ᱾ ᱦᱳᱭ, ᱦᱳᱭ᱾ ᱜᱟᱱᱚᱜᱼᱟ, ᱪᱮᱫᱟᱜ ᱵᱟᱝᱟ? ᱪᱷᱩᱴᱟᱹᱣ ᱠᱷᱟᱱ ᱜᱟᱱᱚᱜᱼᱟ᱾ ᱢᱚᱫᱚᱱ ᱯᱟᱨᱟ ᱩᱱᱟᱹᱜ ᱥᱮᱫᱟᱭ ᱠᱷᱚᱱᱟᱜ ᱪᱷᱩᱴᱟᱹᱣ ᱠᱟᱱᱟ, ᱞᱟᱡ ᱠᱚᱢ ᱱᱤᱛᱚᱜ ᱦᱚᱸ ᱵᱟᱭ ᱠᱚᱢ ᱟᱠᱟᱜᱼᱟ᱾ ᱟᱫᱚ ᱛᱤᱥ ᱪᱚᱝ ᱠᱚ᱾ ᱪᱮᱫ ᱞᱮᱠᱟ ᱢᱚᱫᱚᱱ ᱫᱟ? ᱦᱮᱸ, ᱟᱨ ᱪᱮᱫ ᱞᱮᱠᱟ? ᱟᱨ ᱛᱤᱥᱮᱢ ᱠᱚᱢᱚᱜᱼᱟ ᱞᱟᱡ? ᱪᱟᱹᱞᱩ ᱟᱠᱟᱫ᱾ ᱱᱚᱣᱟ ᱵᱷᱤᱰᱤᱭᱳ ᱨᱮ ᱯᱟᱞᱮ ᱫᱮᱠᱷᱟ ᱫᱮᱠᱷᱟ ᱛᱮ ᱦᱟᱱᱮ 2 ᱵᱚᱪᱷᱚᱨ ᱜᱟᱱ ᱦᱩᱭᱱᱟ᱾ 2 ᱵᱚᱪᱷᱚᱨ ᱦᱩᱭᱱᱟ, ᱦᱩᱭᱱᱟ, ᱦᱩᱭᱱᱟ᱾ ᱦᱳᱭ᱾ ᱟᱨ ᱪᱮᱫ ᱞᱮᱠᱟ ᱫᱟᱹᱲ ᱵᱟᱲᱟ ᱦᱩᱭᱱᱟ? ᱦᱳᱭ, ᱫᱟᱹᱲ ᱵᱟᱲᱟ ᱦᱩᱭᱱᱟ᱾ ᱛᱤᱱᱟᱹᱜ ᱨᱟᱣᱩᱱᱰ? ᱦᱮᱸ, ᱯᱟᱸᱪ ᱜᱟᱱ ᱠᱷᱟᱱ ᱜᱮ ᱟᱨ ᱛᱤᱱᱟᱹᱜ ᱮᱢ ᱫᱟᱹᱲᱟ? ᱯᱟᱸᱪ ᱨᱟᱣᱩᱱᱰ ᱜᱮ᱾ ᱟᱨ ᱫᱮᱞᱟ ᱟᱨ ᱫᱚᱦᱲᱟ ᱱᱤᱛᱚᱜ ᱫᱚ᱾ ᱦᱳᱭ, ᱤᱧ ᱥᱟᱞᱟᱜ ᱯᱟᱹᱨᱤ᱾ ᱦᱳᱭ᱾ ᱤᱧ ᱥᱟᱞᱟᱜ ᱯᱨᱮᱠᱴᱤᱥ ᱢᱮ, ᱛᱚᱵᱮ ᱛᱚ ᱟᱢᱟᱜ ᱞᱟᱡ ᱠᱚᱢᱚᱜᱼᱟ᱾ ᱟᱢ ᱥᱟᱞᱟᱜ ᱠᱚᱢᱚᱜᱼᱟ, ᱤᱧ ᱴᱷᱤᱠᱟᱹ ᱵᱟᱲᱟᱭᱮᱫᱼᱟ᱾ ᱦᱳᱭ, ᱦᱳᱭ᱾ ᱟᱨ ᱱᱮᱛᱟᱨ ᱫᱚ ᱢᱮᱱᱟᱭ ᱟᱞᱮ ᱯᱨᱮᱥᱤᱰᱮᱱᱴ ᱜᱚᱢᱠᱮ᱾ ᱡᱚᱦᱟᱨ, ᱡᱚᱦᱟᱨ᱾ ᱟᱨ ᱪᱮᱫ ᱞᱮᱠᱟ? ᱚᱱᱠᱟ ᱢᱟ ᱱᱟᱯᱟᱭ ᱜᱮᱭᱟ᱾ ᱱᱟᱯᱟᱭ ᱜᱮ? ᱦᱳᱭ᱾ ᱟᱨ ᱟᱢ ᱫᱚ ᱱᱚᱝᱠᱟ ᱜᱮ ᱫᱟᱬᱟ ᱵᱟᱲᱟ ᱜᱮ? ᱤᱧ ᱱᱚᱝᱠᱟ ᱫᱟᱬᱟ ᱵᱟᱲᱟᱭ ᱠᱟᱹᱱᱟᱹᱧ, ᱟᱨ ᱟᱵᱚ ᱦᱟᱲᱟᱢ ᱦᱚᱲ ᱱᱚᱜᱼᱚᱭ ᱫᱟᱲᱮ ᱠᱷᱚᱱ ᱯᱟᱹᱰᱩ ᱪᱟᱵᱟᱭᱮᱱᱟ ᱱᱤᱛᱚᱜ᱾ ᱢᱚᱫᱚᱱ ᱠᱟᱹᱴᱤᱡ ᱠᱳᱪ ᱮᱢ ᱧᱚᱜ ᱟᱭ ᱠᱟᱱᱟ᱾ ᱦᱳᱭ᱾ ᱴᱷᱤᱠ ᱜᱮᱭᱟ, ᱵᱮᱥ ᱫᱷᱟᱨᱟ ᱠᱳᱪ ᱮᱢᱟᱭ ᱢᱮ᱾ ᱟᱹᱰᱤ ᱡᱳᱨ ᱢᱚᱴᱟᱜ ᱠᱟᱱᱟ, ᱟᱹᱰᱤ ᱡᱳᱨ᱾ ᱦᱳᱭ, ᱦᱳᱭ, ᱦᱳᱭ᱾ ᱴᱷᱤᱠ ᱜᱮᱭᱟ᱾ ᱟᱫᱚ ᱴᱷᱤᱠ ᱜᱮᱭᱟ, ᱛᱚᱵᱮ ᱱᱤᱛᱚᱜ ᱫᱚ ᱤᱧ ᱯᱚᱨᱮ ᱯᱨᱮᱠᱴᱤᱥ ᱤᱧ ᱮᱦᱚᱵ ᱩᱛᱟᱹᱨᱟ᱾ ᱟᱨ ᱱᱤᱛᱚᱜ ᱢᱟ ᱯᱟᱨᱞᱮ ᱢᱟ ᱚᱱᱠᱟᱭ ᱪᱷᱩᱴᱟᱹᱣ ᱠᱟᱱᱟ, ᱪᱮᱫ ᱟᱞᱚᱢ ᱢᱮᱱᱟ᱾ ᱟᱪᱪᱷᱟ᱾ ᱯᱩᱨᱟᱹ ᱪᱷᱩᱴᱟᱹᱣ ᱨᱮᱜᱮ ᱛᱟᱦᱮᱱ ᱢᱮ᱾ ᱟᱨ ᱫᱟᱹᱲ ᱛᱤᱱᱟᱹᱜ ᱛᱷᱚᱨᱮᱢ ᱫᱟᱹᱲ ᱠᱮᱫ ᱛᱮᱦᱮᱧ? 10 ᱛᱷᱚᱨ᱾ 10 ᱛᱷᱚᱨ? ᱦᱚᱸ᱾ ᱦᱟᱴ, ᱟᱢ ᱢᱟ ᱫᱤᱱ ᱜᱮ ᱯᱟᱸᱪ ᱨᱟᱣᱩᱱᱰ ᱜᱮᱢ ᱫᱟᱹᱲᱟ᱾ ᱚᱠᱟ ᱯᱟᱸᱪ ᱨᱟᱣᱩᱱᱰ? ᱰᱚᱵᱚᱞ ᱠᱟᱱᱟ᱾ ᱛᱮᱦᱮᱧ ᱵᱷᱤᱰᱤᱭᱳ ᱨᱮᱜᱮᱢ ᱞᱟᱹᱭ ᱠᱟᱜ ᱠᱟᱱᱟ ᱪᱮ? ᱦᱳᱭ, ᱦᱳᱭ, ᱦᱳᱭ᱾ ᱵᱟᱥ, ᱵᱟᱥ᱾ ᱪᱮᱫ ᱞᱮᱠᱟ ᱢᱚᱫᱚᱱ ᱢᱟ ᱠᱳᱪᱤᱝ ᱮ ᱠᱟᱱᱟ ᱱᱩᱭ᱾ ᱵᱟᱭ ᱜᱟᱱᱮᱜᱼᱟ᱾ ᱦᱚᱞᱟ ᱢᱟᱱᱮ ᱡᱟᱦᱟᱸ ᱫᱮᱥᱤ ᱯᱟᱹᱨᱣᱟᱹ ᱧᱩ ᱟᱠᱟᱫ ᱪᱮ, ᱚᱱᱟ ᱡᱚᱛᱚ ᱩᱫᱽᱜᱟᱹᱨ ᱫᱟᱜ ᱛᱮ ᱛᱟᱭ ᱚᱰᱚᱠ ᱪᱟᱵᱟ ᱩᱛᱟᱹᱨᱚᱜ ᱢᱟ᱾ ᱚᱱᱠᱟ ᱯᱨᱮᱠᱴᱤᱥ ᱦᱚᱪᱚᱭ ᱢᱮ ᱛᱮᱦᱮᱧ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ ᱟᱞᱮ ᱟᱹᱛᱩ ᱨᱤᱱᱤᱡ ᱯᱟᱨᱞᱮ ᱠᱤᱯᱟᱨ ᱯᱩᱨᱟᱹ ᱪᱷᱩᱴᱟᱹᱣ ᱠᱟᱱᱟ᱾ ᱪᱷᱩᱴᱟᱹᱣ ᱠᱟᱱᱟ᱾ ᱴᱷᱤᱠ ᱜᱮᱭᱟ᱾ ᱟᱨ ᱤᱧ ᱫᱚ ᱱᱟᱦᱟᱜ ᱱᱤᱛᱚᱜ ᱛᱟᱵᱚᱱ ᱫᱟᱹᱲ ᱵᱟᱲᱟ ᱧᱚᱜ ᱦᱩᱭᱩᱜᱼᱟ᱾ ᱟᱨ ᱟᱹᱰᱤ ᱵᱮᱲᱟ ᱵᱮᱲᱟ ᱚᱱᱮ ᱚᱱᱠᱟ ᱛᱟᱵᱚᱱ᱾ ᱟᱨ ᱤᱧ ᱯᱨᱮᱠᱴᱤᱥ ᱪᱟᱵᱟ ᱦᱩᱭ ᱛᱮᱫᱚ ᱱᱟᱦᱟᱜ ᱱᱩᱠᱤᱱ ᱫᱚ ᱱᱟᱦᱟᱜ ᱠᱤᱱ ᱩᱴᱷᱟᱹᱣᱟ ᱯᱟᱞᱮᱫ ᱱᱟᱦᱟᱜ ᱚᱲᱟᱜ, ᱚᱱᱠᱟᱧ ᱵᱩᱡᱷᱟᱹᱣᱟ᱾ ᱪᱮᱫᱟᱜ ᱥᱮ ᱱᱩᱠᱤᱱ ᱫᱚ ᱱᱟᱦᱟᱜ ᱠᱤᱱ ᱢᱟᱲᱟᱝ ᱜᱮᱭᱟ, ᱤᱧ ᱫᱚ ᱱᱟᱦᱟᱜ ᱤᱧ ᱛᱟᱭᱱᱚᱢ ᱜᱮᱭᱟ᱾ ᱟᱫᱚ ᱴᱷᱤᱠ ᱜᱮᱭᱟ, ᱢᱟ ᱱᱤᱛᱚᱜ ᱤᱧ ᱯᱚᱨᱮᱧ ᱯᱨᱮᱠᱴᱤᱥ ᱧᱚᱜ ᱞᱮᱜᱮ ᱛᱟᱵᱚᱱ ᱱᱚᱣᱟ ᱵᱮᱲᱟ ᱵᱮᱲᱟ᱾ A few moments later. ᱟᱨ ᱛᱟᱵᱚᱱ ᱴᱟᱭᱤᱢ ᱦᱚᱸ ᱥᱟᱰᱮ ᱜᱚᱫ ᱮᱱᱟ 1 ᱵᱟᱡᱮ᱾ ᱟᱨ ᱛᱮᱦᱮᱧ ᱢᱟ ᱱᱟᱦᱟᱜ ᱵᱮᱲᱟ ᱵᱮᱲᱟ ᱯᱨᱮᱠᱴᱤᱥ ᱦᱚᱧ ᱥᱮᱱ ᱞᱮᱱᱟ ᱛᱟᱵᱚᱱ᱾ ᱟᱫᱚ ᱯᱨᱮᱠᱴᱤᱥ ᱠᱚ ᱪᱟᱵᱟ ᱵᱟᱲᱟ ᱠᱟᱛᱮᱫ ᱥᱟᱨᱡᱚᱢᱰᱤ ᱟᱹᱛᱩ ᱱᱟᱥᱮᱱᱟᱜ ᱠᱚᱲᱟ ᱠᱚ ᱥᱟᱞᱟᱜ ᱜᱟᱯᱟᱞ ᱢᱟᱨᱟᱣ ᱵᱟᱲᱟ ᱠᱚᱛᱮ ᱜᱮ ᱞᱮᱴ ᱦᱩᱭᱱᱟ ᱛᱟᱵᱚᱱ᱾ ᱟᱨ ᱩᱢ ᱵᱟᱲᱟ ᱯᱷᱨᱮᱥ ᱵᱟᱲᱟ ᱦᱚᱸ ᱦᱩᱭᱱᱟ ᱪᱮ, ᱚᱱᱟ ᱦᱤᱥᱟᱹᱵ ᱛᱮ ᱱᱟᱦᱟᱜ ᱴᱟᱭᱤᱢ ᱢᱟ 1 ᱵᱟᱡᱮᱧ ᱥᱟᱰᱮ ᱦᱚᱪᱚ ᱠᱟᱫᱟ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱢᱟ ᱱᱤᱛᱚᱜ ᱢᱟᱡᱟᱱ ᱴᱟᱭᱤᱢᱤᱧ ᱡᱚᱢᱮᱫᱼᱟ ᱛᱟᱵᱚᱱ᱾ ᱟᱫᱚ ᱛᱮᱦᱮᱧᱟᱜ ᱟᱭᱴᱮᱢ ᱪᱮᱫ ᱠᱚ ᱟᱭᱳᱭ ᱥᱩᱨᱟᱜ ᱫᱤᱧᱟ, ᱟᱭᱳ ᱜᱮ ᱱᱟᱦᱟᱜ ᱞᱩᱣᱟᱜ ᱫᱤᱧᱟ ᱛᱟᱵᱚᱱ᱾ ᱠᱷᱟᱹᱨᱟᱹᱭ ᱥᱮᱫ ᱨᱮ ᱛᱟᱦᱮᱸ ᱞᱮᱱᱟ, ᱦᱚᱦᱚ ᱟᱹᱜᱩ ᱠᱟᱛᱮᱫ ᱱᱟᱦᱟᱜ ᱤᱧ ᱞᱩ ᱦᱚᱪᱚ ᱠᱮᱫᱮᱭᱟ᱾ ᱟᱫᱚ ᱛᱮᱦᱮᱧᱟᱜ ᱟᱭᱴᱮᱢ ᱫᱚ ᱦᱩᱭᱩᱜ ᱠᱟᱱᱟ, ᱱᱚᱣᱟ ᱫᱚ ᱪᱷᱳᱞᱟ, ᱵᱚᱸᱜᱟ ᱢᱟᱞᱦᱟᱱ, ᱵᱤᱞᱟᱹᱛᱤ ᱠᱚ, ᱟᱨ ᱱᱚᱣᱟ ᱫᱚ ᱵᱮᱸᱜᱟᱲ ᱵᱟᱯᱷᱟ, ᱟᱨ ᱱᱚᱣᱟ ᱫᱚ ᱱᱟᱦᱟᱜ ᱤᱭᱟᱹ ᱪᱮᱫ ᱠᱚ ᱢᱮᱱᱟ, ᱢᱩᱞᱟᱹ ᱟᱲᱟᱜ, ᱟᱨ ᱱᱚᱣᱟ ᱫᱚ ᱢᱟᱹᱰᱤ ᱫᱟᱠᱟ ᱠᱟᱱᱟ ᱛᱟᱵᱚᱱ᱾ ᱥᱮᱛᱟᱜ ᱵᱮᱲᱟ ᱜᱮ ᱱᱟᱦᱟᱜ ᱞᱮ ᱫᱟᱠᱟ ᱞᱟᱜ ᱛᱟᱦᱮᱸᱫ᱾ ᱟᱨ ᱱᱚᱣᱟ ᱫᱚ ᱯᱮᱸᱭᱟᱡᱽ ᱠᱚ, ᱢᱟᱹᱨᱤᱪ ᱠᱚ, ᱵᱩᱞᱩᱝ ᱠᱚᱭ ᱥᱩᱨ ᱟᱠᱟᱫᱤᱧᱟ᱾ ᱤᱭᱟᱹ, ᱟᱨ ᱯᱟᱲᱟᱝ ᱟᱲᱟᱜ ᱫᱚ ᱮᱱᱟᱝ? ᱚᱸᱰᱮ ᱜᱮ ᱵᱟᱹᱧ ᱢᱮᱥᱟ ᱧᱚᱜ ᱟᱠᱟᱫᱼᱟ, ᱠᱚᱢ ᱫᱷᱟᱨᱟᱧ ᱥᱤᱫ ᱞᱮᱫᱼᱟ ᱥᱮ᱾ ᱚ ᱦᱚᱸ, ᱱᱚᱰᱮ ᱢᱩᱞᱟᱹ ᱟᱲᱟᱜ ᱨᱮᱜᱮ ᱢᱮᱥᱟ ᱟᱠᱟᱜᱼᱟ? ᱦᱳᱭ᱾ ᱦᱮᱸ, ᱦᱮᱸ᱾ ᱟᱨ ᱠᱷᱟᱹᱨᱟᱹᱭ ᱥᱮᱫ ᱨᱮ ᱛᱟᱦᱮᱸ ᱞᱮᱱᱟ, ᱦᱚᱦᱚ ᱟᱹᱜᱩ ᱜᱚᱫ ᱠᱤᱫᱤᱧ ᱟᱭᱳ, ᱟᱨᱤᱧ ᱞᱩ ᱦᱚᱪᱚ ᱜᱚᱫ ᱠᱮᱫᱟ ᱛᱟᱵᱚᱱ᱾ ᱟᱨ ᱵᱟᱹᱦᱩ ᱠᱚ ᱵᱟᱹᱧ ᱟᱹᱜᱩ ᱟᱠᱟᱫ ᱠᱚᱣᱟ, ᱟᱨ ᱚᱠᱚᱭᱤᱧ ᱞᱩ ᱦᱚᱪᱚᱭᱟ ᱟᱭᱳ ᱪᱷᱟᱰᱟ? ᱟᱫᱚ ᱤᱧ ᱛᱮᱜᱮ ᱦᱩᱱᱟᱹᱧ ᱞᱩ ᱫᱟᱲᱮᱭᱟᱜ ᱜᱮᱫᱚ, ᱟᱫᱚ ᱟᱭᱳ ᱛᱤ ᱛᱮ ᱞᱩ ᱢᱟ ᱟᱹᱰᱤ ᱥᱤᱵᱤᱞ ᱜᱮ ᱵᱩᱡᱷᱟᱹᱜ ᱫᱚ, ᱚᱱᱟᱛᱮ ᱟᱭᱳ ᱜᱤᱧ ᱞᱩ ᱦᱚᱪᱚ ᱠᱮᱫᱮᱭᱟ, ᱵᱟᱪᱷᱮ? ᱦᱳᱭ, ᱵᱟᱝ ᱵᱮᱥ ᱜᱮ᱾ ᱟᱨ ᱫᱟᱠᱟᱢ ᱡᱚᱢ ᱠᱮᱜᱼᱟ? ᱤᱧ ᱫᱩᱧ ᱡᱚᱢ ᱟᱠᱟᱫᱼᱟ᱾ ᱟᱢᱟᱵᱟᱹᱥᱭᱟᱹᱢ ᱫᱟᱠᱟᱢ ᱡᱚᱢ ᱟᱠᱟᱫᱼᱟ? ᱟᱨ ᱱᱤᱛᱚᱜ ᱱᱟᱦᱟᱜ ᱢᱟᱡᱟᱱ ᱫᱟᱠᱟ ᱟᱨᱦᱚᱸ ᱟᱢᱟᱜ ᱢᱟ ᱡᱚᱢ ᱴᱟᱭᱤᱢ ᱛᱟᱢ ᱥᱮᱴᱮᱨ ᱟᱠᱟᱱᱟ᱾ ᱦᱳᱭ᱾ ᱵᱟᱵᱟᱢ ᱚᱠᱟ ᱠᱮᱫᱮᱭᱟ? ᱵᱟᱵᱟ ᱠᱷᱟᱹᱨᱟᱹᱭ ᱦᱚᱨᱦᱚ ᱢᱤᱫ ᱞᱮᱛᱟᱲᱮᱢ ᱯᱩᱪᱩᱡ ᱟᱠᱟᱱᱟ ᱚᱠᱟ ᱠᱚᱨᱮ ᱪᱚᱝ᱾ ᱢᱤᱫ ᱫᱷᱟᱣ ᱛᱮᱜᱮ ᱵᱟᱹᱧ ᱧᱮᱞᱮᱫ ᱵᱤᱱᱟ᱾ ᱦᱩᱲᱩᱧ ᱚᱴᱟ ᱟᱠᱟᱫ᱾ ᱟᱨ ᱢᱟᱰᱟ ᱠᱮᱜᱼᱟ ᱵᱤᱱ? ᱦᱳᱭ᱾ ᱦᱳᱭ ᱛᱚ᱾ ᱫᱟᱞᱟᱜ ᱱᱚᱣᱟ ᱚᱴᱟᱜᱚᱜ ᱠᱟᱱᱟ᱾ ᱦᱳᱭ ᱛᱚ᱾ ᱟᱫᱚ ᱴᱷᱤᱠ ᱜᱮᱭᱟ ᱛᱟᱵᱚᱱ᱾ ᱤᱧ ᱦᱚᱸ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱱᱟᱦᱟᱜ ᱢᱟᱡᱟᱱ ᱴᱟᱭᱤᱢᱤᱧ ᱡᱚᱢ, ᱢᱟᱱᱮ 1 ᱵᱟᱡᱮ ᱥᱟᱰᱮᱱᱟ, ᱢᱟᱱᱮ ᱢᱟᱡᱟᱱ ᱫᱟᱠᱟ ᱜᱮ ᱱᱤᱛᱚᱜ ᱢᱟᱠᱚ ᱡᱚᱢᱟ᱾ ᱟᱫᱚ ᱱᱚᱜᱼᱚ ᱱᱚᱝᱠᱟᱱᱟᱜ ᱛᱟᱵᱚᱱ ᱛᱮᱦᱮᱧᱟᱜ ᱟᱭᱴᱮᱢ ᱫᱚ ᱱᱟᱦᱟᱜ ᱥᱤᱵᱤᱞ ᱜᱮ ᱞᱮᱲᱮᱢ ᱞᱮᱲᱮᱢ ᱛᱟᱵᱚᱱ᱾ A few moments later. ᱟᱨ ᱛᱟᱵᱚᱱ ᱫᱟᱠᱟ ᱡᱚᱢ ᱵᱟᱲᱟ ᱦᱩᱭ ᱠᱟᱛᱮ ᱱᱟᱥᱮᱧ ᱟᱨᱟᱢ ᱜᱚᱫ ᱞᱮᱱᱟ ᱪᱮ ᱵᱟᱝᱟ, ᱴᱟᱭᱤᱢ ᱢᱟ ᱛᱟᱵᱚᱱ ᱥᱟᱰᱮ ᱜᱚᱫ ᱮᱱᱟ 4:33᱾ ᱟᱨ ᱱᱤᱛᱚᱜ ᱫᱚ ᱱᱟᱦᱟᱜ ᱥᱟᱡ ᱥᱟᱯᱲᱟᱣ ᱨᱮᱰᱤ ᱠᱟᱛᱮ ᱱᱟᱦᱟᱜ ᱚᱰᱚᱠᱚᱜ ᱪᱮᱛᱟᱱ ᱨᱮ ᱢᱤᱱᱟᱹᱧᱟ, ᱢᱮᱱᱫᱚ ᱱᱟᱦᱟᱜ ᱨᱟᱭᱨᱚᱝᱯᱩᱨ ᱜᱟᱲ ᱵᱟᱡᱟᱨ᱾ ᱱᱚᱣᱟ ᱤᱧᱟᱹᱜ ᱵᱟᱭᱤᱠ ᱛᱮᱜᱮ ᱱᱟᱦᱟᱜ ᱤᱧ ᱨᱮᱞᱟᱣ ᱥᱮᱴᱮᱨᱚᱜᱼᱟ᱾ ᱟᱨ ᱵᱟᱵᱟ ᱦᱚᱸ ᱪᱷᱚᱠᱚ ᱥᱮᱫ ᱮ ᱥᱮᱱ ᱜᱚᱫ ᱞᱮᱱᱟ, ᱱᱚᱣᱟ ᱡᱚᱲᱟᱭ ᱠᱤᱨᱤᱧ ᱟᱠᱟᱫ ᱪᱮ ᱵᱟᱝ? ᱱᱚᱣᱟ ᱫᱚ ᱪᱮᱫ ᱠᱟᱱᱟ? ᱱᱚᱣᱟ ᱵᱟᱪᱠᱚᱢ ᱵᱟᱵᱮᱨ᱾ ᱵᱟᱪᱠᱚᱢ ᱵᱟᱵᱮᱨ᱾ ᱱᱚᱣᱟ ᱫᱚ ᱪᱮᱫ ᱵᱟᱠᱷᱨᱟ ᱱᱟᱦᱟᱜ? ᱱᱚᱣᱟ ᱫᱚ ᱥᱟᱹᱲᱤᱢ ᱚᱲᱟᱜ ᱛᱚᱞ᱾ ᱥᱟᱹᱲᱤᱢ ᱚᱲᱟᱜ ᱛᱚᱞ᱾ ᱦᱳᱭ᱾ ᱟᱫᱚ ᱢᱤᱫᱴᱟᱜ ᱛᱮ ᱦᱩᱭᱩᱜᱼᱟ? ᱦᱚᱸ, ᱟᱨ ᱟᱫᱚᱢ ᱢᱮᱱᱟᱜᱼᱟ ᱱᱟᱦᱟᱜ᱾ ᱢᱮᱱᱟᱜᱼᱟ? ᱦᱳᱭ᱾ ᱟᱪᱪᱷᱟ, ᱴᱷᱤᱠ ᱜᱮᱭᱟ᱾ ᱱᱚᱣᱟ ᱥᱟᱹᱲᱤᱢ ᱱᱟᱦᱟᱜ ᱫᱟᱞᱚᱵ ᱦᱩᱭᱩᱜᱼᱟ ᱵᱟᱪᱮ ᱵᱟᱝ? ᱫᱟᱞᱚᱵ ᱦᱩᱭᱩᱜᱼᱟ ᱜᱟᱯᱟ ᱠᱷᱚᱱᱟᱜ᱾ ᱜᱟᱯᱟ ᱠᱷᱚᱱᱟᱜ? ᱦᱳᱭ᱾ ᱟᱨ ᱱᱚᱜᱼᱚ ᱱᱚᱝᱠᱟ ᱛᱟᱵᱚᱱ ᱵᱩᱥᱩᱵ ᱚᱲᱟᱜ, ᱨᱮᱸᱜᱮᱡ ᱱᱟᱪᱟᱨ ᱦᱚᱲ᱾ ᱟᱫᱚ ᱫᱟᱞᱚᱵ ᱦᱩᱭᱩᱜᱼᱟ ᱱᱟᱦᱟᱜ, ᱚᱱᱟ ᱦᱤᱥᱟᱹᱵ ᱛᱮ ᱱᱟᱦᱟᱜ ᱞᱚᱰ ᱵᱤᱸᱰᱟᱹ ᱡᱟᱦᱟᱸ ᱱᱟᱦᱟᱜ ᱫᱟᱞ ᱠᱮᱜᱼᱟ ᱞᱮ ᱛᱟᱵᱚᱱ ᱱᱤᱡᱮ ᱛᱮᱜᱮ, ᱞᱚᱰ ᱵᱤᱸᱰᱟᱹ ᱵᱟᱠᱷᱨᱟ ᱜᱮ, ᱢᱟᱱᱮ ᱥᱟᱹᱲᱤᱢ ᱫᱟᱞᱚᱵ ᱵᱟᱠᱷᱨᱟ ᱜᱮ᱾ ᱟᱨ ᱚᱱᱟ ᱵᱤᱸᱰᱟᱹ ᱠᱟᱹᱴᱤᱡ ᱤᱧ ᱫᱮᱠᱷᱟᱣ ᱧᱚᱜ ᱟᱯᱮᱭᱟ ᱛᱟᱵᱚᱱ᱾ ᱟᱨ ᱱᱚᱣᱟ ᱡᱟᱦᱟᱸ ᱛᱤᱱᱟᱹᱜ ᱱᱟᱦᱟᱜ ᱱᱚᱰᱮ ᱵᱤᱸᱰᱟᱹ ᱢᱮᱱᱟᱜᱼᱟ, ᱚᱱᱟ ᱫᱚ ᱱᱟᱦᱟᱜ ᱡᱚᱛᱚ ᱥᱟᱹᱲᱤᱢ ᱫᱟᱞᱚᱵ ᱵᱟᱠᱷᱨᱟ ᱜᱮ ᱱᱟᱦᱟᱜ᱾ ᱟᱨ ᱱᱚᱣᱟ ᱦᱚᱸ ᱦᱩᱱᱟᱹᱝ ᱢᱮᱥᱤᱱ ᱛᱮᱜᱮ ᱦᱩᱱᱟᱹᱝ ᱞᱮ ᱫᱟᱞ ᱪᱟᱵᱟ ᱠᱮᱫ ᱫᱚ ᱞᱚᱜᱚᱱ ᱜᱮ, ᱟᱫᱚ ᱞᱚᱰ ᱵᱮᱸᱰᱟ ᱠᱷᱟᱹᱛᱤᱨ ᱛᱮᱜᱮ ᱱᱚᱣᱟ ᱫᱚ ᱱᱤᱡᱮ ᱛᱮᱜᱮ ᱱᱟᱦᱟᱜ ᱫᱟᱞ ᱦᱩᱭᱱᱟ ᱛᱟᱵᱚᱱ᱾ ᱱᱚᱜᱼᱚ ᱱᱚᱝᱠᱟ ᱱᱟᱦᱟᱜ ᱱᱚᱣᱟ ᱫᱚ ᱞᱚᱰ ᱵᱮᱸᱰᱟ ᱡᱟᱦᱟᱸ ᱛᱤᱱᱟᱹᱜ ᱢᱮᱱᱟᱜᱼᱟ ᱱᱟᱦᱟᱜ, ᱞᱚᱰ ᱵᱮᱸᱰᱟ ᱡᱚᱛᱚ ᱥᱟᱹᱲᱤᱢ ᱫᱟᱞᱚᱵ ᱵᱟᱠᱷᱨᱟ ᱱᱟᱦᱟᱜ ᱛᱟᱵᱚᱱ᱾ ᱟᱨ ᱱᱚᱣᱟ ᱥᱟᱲᱟᱢ ᱥᱟᱦᱟᱱ ᱠᱚᱧ ᱫᱮᱠᱷᱟᱣ ᱟᱠᱟᱫ ᱯᱮᱭᱟ ᱛᱟᱵᱚᱱ, ᱥᱟᱠᱨᱟᱛ ᱵᱟᱠᱷᱨᱟ ᱱᱟᱦᱟᱜ ᱟᱹᱰᱤ ᱰᱷᱮᱨ ᱥᱟᱦᱟᱱ ᱵᱟᱵᱟ ᱛᱟᱹᱞᱤᱧ ᱞᱤᱧ ᱯᱟᱲᱟᱜ ᱟᱠᱟᱫᱼᱟ᱾ ᱦᱮᱸ ᱵᱟ? ᱟᱨ ᱱᱤᱛᱚᱜ ᱟᱨᱦᱚᱸ ᱚᱠᱟ ᱥᱮᱫ ᱮᱢ ᱥᱮᱱᱚᱜᱼᱟ? ᱦᱚᱸ, ᱚᱲᱟᱜ ᱨᱮᱢ ᱛᱟᱦᱮᱱᱟ? ᱟᱨ ᱨᱟᱭᱨᱚᱝᱯᱩᱨᱤᱧ ᱥᱮᱱᱚᱜ ᱠᱟᱱ ᱫᱚ᱾ ᱦᱚᱸ, ᱴᱷᱤᱠ ᱜᱮᱭᱟ, ᱟᱢ ᱫᱟᱬᱟ ᱟᱹᱜᱩᱭ ᱢᱮ᱾ ᱟᱨ ᱞᱟᱹᱰᱩᱧ ᱟᱹᱜᱩ ᱛᱚᱨᱟ ᱟᱢᱟ ᱪᱮ ᱵᱟᱝ? ᱦᱚᱸ, ᱟᱹᱜᱩ ᱛᱚᱨᱟᱭ ᱢᱮ᱾ ᱟᱢ ᱢᱟ ᱞᱟᱹᱰᱩ ᱠᱚᱦᱚᱸ ᱵᱟᱢ ᱠᱩᱥᱤᱭᱟᱜᱼᱟ, ᱦᱮᱲᱮᱢ ᱞᱟᱹᱰᱩ ᱦᱚᱸ ᱵᱟᱢ ᱠᱩᱥᱤᱭᱟᱜᱼᱟ, ᱦᱟᱲᱦᱟᱫᱟᱜ ᱦᱚᱸ ᱵᱟᱢ ᱠᱩᱥᱤᱭᱟᱜᱼᱟ᱾ ᱦᱳᱭ, ᱠᱷᱟᱹᱞᱤ ᱟᱢᱟᱜ ᱯᱷᱮᱵᱟᱨᱟᱭᱤᱴ ᱛᱟᱢ ᱪᱷᱳᱞᱟ᱾ ᱦᱚᱸ, ᱚᱱᱟ ᱪᱷᱳᱞᱟ ᱨᱮ ᱦᱟᱲᱦᱟᱫ ᱪᱷᱳᱞᱟ᱾ ᱦᱳᱭ, ᱟᱨ ᱠᱟᱹᱴᱨᱩ ᱪᱷᱳᱞᱟ ᱵᱟᱪᱷᱟᱭ᱾ ᱦᱳᱭ, ᱢᱮᱥᱟ ᱠᱟᱛᱮ᱾ ᱢᱮᱥᱟ ᱠᱟᱛᱮ᱾ ᱦᱳᱭ᱾ ᱟᱨ ᱪᱮᱫ ᱠᱚ, ᱤᱱᱟᱹ ᱜᱮ? ᱤᱱᱟᱹ ᱜᱮ᱾ ᱟᱨ ᱪᱮᱫ ᱦᱚᱸ ᱵᱟᱝ? ᱪᱮᱫ ᱦᱚᱸ ᱵᱟᱝ᱾ ᱤᱱᱟᱹ ᱛᱮᱜᱮ ᱢᱚᱱ ᱥᱟᱱᱛᱤ ᱩᱛᱟᱹᱨ᱾ ᱦᱳᱭ, ᱤᱱᱟᱹ ᱛᱮᱜᱮ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱨᱟᱭᱨᱚᱝᱯᱩᱨ ᱜᱟᱲ ᱵᱟᱡᱟᱨ ᱤᱧ ᱩᱴᱷᱟᱹᱣ ᱩᱛᱟᱹᱨᱚᱜᱼᱟ᱾ ᱟᱨ ᱢᱤᱫᱴᱟᱝ ᱠᱟᱛᱷᱟ ᱛᱟᱵᱚᱱ, ᱢᱟᱱᱮ ᱟᱞᱮ ᱢᱟ ᱱᱟᱦᱟᱜ ᱠᱩᱥᱱᱤ ᱵᱞᱚᱠ ᱦᱚᱸ, ᱢᱟᱱᱮ ᱱᱟᱦᱟᱜ ᱟᱞᱮᱭᱟᱜ ᱵᱞᱚᱠ ᱢᱟ ᱱᱟᱦᱟᱜ ᱠᱩᱥᱱᱤ ᱵᱞᱚᱠ ᱯᱟᱲᱟᱜ ᱠᱟᱱᱟ ᱛᱟᱞᱮ᱾ ᱟᱫᱚ ᱠᱩᱥᱱᱤ ᱵᱞᱚᱠ ᱠᱷᱚᱱᱟᱜ ᱫᱚ ᱱᱟᱦᱟᱜ ᱟᱞᱮ ᱟᱹᱛᱩ ᱫᱚ ᱢᱤᱫᱴᱟᱝ ᱟᱫᱚᱨᱥᱚ ᱟᱹᱛᱩ ᱧᱩᱛᱩᱢ ᱞᱮᱠᱟᱛᱮ ᱱᱟᱦᱟᱜ ᱢᱟᱱᱱᱚᱛᱟᱭ ᱧᱟᱢ ᱟᱠᱟᱫᱼᱟ᱾ ᱟᱫᱚ ᱚᱱᱟ ᱦᱤᱥᱟᱹᱵ ᱛᱮᱜᱮ ᱱᱟᱦᱟᱜ ᱜᱚᱵᱷᱢᱮᱱᱴ ᱯᱟᱥᱴᱟ ᱠᱷᱚᱱᱟᱜ ᱢᱟᱱᱮ ᱟᱞᱮ ᱟᱹᱛᱩ ᱫᱚ ᱯᱩᱨᱟᱹ ᱡᱮᱨᱮᱲ ᱯᱚᱛᱟᱣ ᱱᱟᱦᱟᱜ ᱦᱩᱭᱩᱜ ᱠᱟᱱᱟ᱾ ᱟᱫᱚ ᱚᱱᱟ ᱠᱩᱞᱦᱤ ᱯᱟᱦᱴᱟ ᱦᱚᱸ ᱵᱟᱹᱧ ᱫᱮᱠᱷᱟᱣ ᱟᱠᱟᱫ ᱯᱮᱭᱟ ᱪᱮᱫ ᱞᱮᱠᱟ ᱠᱚ ᱡᱮᱨᱮᱲ ᱯᱚᱛᱟᱣᱮᱫᱼᱟ ᱜᱚᱵᱷᱢᱮᱱᱴ ᱯᱟᱥᱴᱟ ᱥᱮᱫ ᱠᱷᱚᱱᱟᱜ ᱜᱮ᱾ ᱟᱞᱮ ᱱᱤᱡᱮ ᱛᱮᱫᱚ ᱠᱩᱞᱦᱤ ᱯᱟᱦᱴᱟ ᱫᱚ ᱱᱟᱦᱟᱜ ᱯᱚᱛᱟᱣ ᱫᱚ ᱵᱟᱝ ᱦᱩᱭ ᱟᱞᱮ ᱠᱟᱱᱟ, ᱠᱷᱟᱹᱞᱤ ᱡᱟᱦᱟᱸ ᱵᱷᱤᱛᱟᱹᱨ ᱯᱟᱦᱴᱟ ᱠᱚ ᱱᱟᱦᱟᱜ, ᱚᱲᱟᱜ ᱵᱷᱤᱛᱟᱹᱨ ᱯᱟᱦᱴᱟ ᱠᱚᱫᱚ ᱱᱟᱦᱟᱜ ᱱᱤᱡᱮ ᱛᱮᱜᱮ ᱡᱮᱨᱮᱲ ᱯᱚᱛᱟᱣ ᱦᱩᱭᱩᱜᱼᱟ᱾ ᱟᱨ ᱡᱟᱦᱟᱸ ᱛᱤᱱᱟᱹᱜ ᱵᱟᱨᱦᱮ ᱠᱩᱞᱦᱤ ᱯᱟᱦᱴᱟ ᱫᱚ ᱱᱟᱦᱟᱜ, ᱚᱱᱟ ᱫᱚ ᱜᱚᱵᱷᱢᱮᱱᱴ ᱯᱟᱦᱴᱟ ᱥᱮᱫ ᱠᱷᱚᱱᱟᱜ ᱜᱮ ᱦᱮᱡ ᱟᱠᱟᱱᱟ, ᱚᱱᱟ ᱫᱚ ᱱᱤᱡᱮ ᱛᱮᱜᱮ ᱦᱮᱡ ᱠᱟᱛᱮᱫ ᱠᱚ ᱡᱮᱨᱮᱲ ᱯᱚᱛᱟᱣᱮᱫᱼᱟ᱾ ᱟᱫᱚ ᱱᱚᱜᱼᱚ ᱱᱚᱝᱠᱟ ᱱᱟᱦᱟᱜ ᱠᱚ ᱡᱮᱨᱮᱲ ᱯᱚᱛᱟᱣ ᱟᱠᱟᱫ ᱞᱮᱭᱟ ᱛᱟᱵᱚᱱ᱾ ᱟᱫᱚ ᱵᱟᱭ ᱠᱚᱢᱯᱞᱤᱴ ᱟᱠᱟᱱᱟ ᱱᱟᱦᱟᱜ, ᱚᱱᱟ ᱢᱟᱹᱡᱷᱤ ᱨᱮ ᱢᱟᱹᱡᱷᱤ ᱨᱮ ᱡᱟᱦᱟᱸ ᱜᱮᱯ ᱢᱮᱱᱟᱜᱼᱟ ᱪᱮ, ᱚᱱᱟ ᱠᱚᱨᱮ ᱫᱚ ᱱᱟᱦᱟᱜ ᱵᱟᱦᱟ ᱱᱟᱦᱟᱜ ᱵᱮᱱᱟᱜᱼᱟ᱾ ᱟᱨ ᱱᱚᱣᱟ ᱫᱚ ᱱᱟᱦᱟᱜ ᱵᱟᱦᱟ ᱠᱚᱠᱚ ᱵᱮᱱᱟᱣ ᱜᱚᱫ ᱟᱠᱟᱫᱼᱟ, ᱱᱚᱣᱟ ᱠᱚᱫᱚ ᱱᱟᱦᱟᱜ ᱠᱚ ᱠᱚᱢᱯᱞᱤᱴ ᱜᱚᱫ ᱟᱠᱟᱫᱼᱟ᱾ ᱟᱨ ᱢᱟᱱᱮ ᱱᱟᱦᱟᱜ ᱱᱚᱜᱼᱚ ᱱᱚᱝᱠᱟ ᱟᱹᱛᱩ ᱠᱚ ᱡᱮᱨᱮᱲ ᱯᱚᱛᱟᱣ ᱛᱟᱜᱽᱲᱟ ᱠᱚ, ᱦᱮᱸ? ᱟᱢᱤᱧ ᱢᱮᱥᱟ ᱛᱚᱨᱟ, ᱟᱪᱪᱷᱟ, ᱴᱷᱤᱠ ᱜᱮᱭᱟ᱾ ᱟᱫᱚ ᱱᱚᱜᱼᱚ ᱱᱚᱝᱠᱟ ᱱᱟᱦᱟᱜ ᱡᱮᱨᱮᱲ ᱯᱚᱛᱟᱣ, ᱢᱟᱱᱮ ᱟᱞᱮᱭᱟᱜ ᱨᱚᱲ ᱜᱤᱧ ᱵᱮ ᱵᱷᱩᱞᱩᱜ ᱠᱟᱱᱟ᱾ ᱱᱚᱜᱼᱚ ᱱᱚᱝᱠᱟ ᱱᱟᱦᱟᱜ ᱠᱚ ᱯᱚᱛᱟᱣ ᱟᱠᱟᱫ ᱛᱟᱵᱚᱱ᱾ ᱟᱨ ᱵᱟᱦᱟ ᱵᱮᱱᱟᱣ ᱜᱮ ᱱᱟᱦᱟᱜ ᱵᱟᱹᱠᱤ ᱟᱠᱟᱱᱟ᱾ ᱟᱨ ᱦᱟᱱᱟ ᱠᱚᱫᱚ ᱱᱟᱦᱟᱜ ᱡᱚᱛᱚ ᱠᱚ ᱯᱚᱛᱟᱣ ᱪᱟᱵᱟ ᱟᱠᱟᱫᱼᱟ᱾ ᱟᱨ ᱟᱢ, ᱟᱯᱮᱭᱟᱜ ᱫᱚᱠᱚ ᱯᱚᱛᱟᱣ ᱠᱮᱫᱼᱟ ᱥᱮ ᱵᱟᱝ? ᱟᱞᱮᱭᱟᱜ ᱠᱚ ᱟᱫᱷᱟ ᱟᱠᱟᱫᱼᱟ᱾ ᱟᱯᱮᱭᱟᱜ ᱠᱚ ᱟᱫᱷᱟ ᱟᱠᱟᱫᱼᱟ? ᱟᱞᱮᱭᱟᱜ ᱱᱟᱦᱟᱜ ᱠᱚ ᱟᱫᱷᱟ ᱟᱠᱟᱫᱼᱟ, ᱱᱚᱜᱼᱚ ᱱᱚᱝᱠᱟ ᱵᱟᱦᱟ ᱠᱚ ᱵᱟᱠᱚ ᱵᱮᱱᱟᱣ ᱟᱠᱟᱫᱼᱟ᱾ ᱟᱨ ᱯᱩᱨᱟᱹ ᱱᱟᱦᱟᱜ ᱠᱚ ᱥᱟᱠᱨᱟᱛ ᱵᱟᱥᱠᱮ ᱜᱚᱫᱚᱜᱼᱟ ᱪᱮ? ᱟᱪᱪᱷᱟ᱾ ᱦᱟᱱᱛᱮ ᱪᱟᱞᱟᱜ ᱧᱮᱞ ᱢᱮ᱾ ᱦᱮᱸ? ᱦᱟᱱᱛᱮ ᱪᱟᱞᱟᱜ ᱧᱮᱞ ᱢᱮ᱾ ᱤᱧ ᱫᱚ ᱤᱭᱟᱹ ᱞᱮᱠᱟᱧ ᱪᱷᱟᱱ ᱜᱚᱫᱚᱜ ᱠᱟᱱᱟ᱾ ᱦᱮᱸ, ᱢᱤᱫ ᱫᱷᱟᱣ᱾ ᱟᱨ ᱱᱚᱣᱟ ᱫᱚ ᱱᱟᱦᱟᱜ ᱟᱞᱮ ᱚᱲᱟᱜ ᱠᱷᱚᱱᱟᱜ ᱢᱤᱫᱴᱟᱝ ᱚᱲᱟᱜ ᱪᱮᱛᱟᱱ ᱯᱟᱥᱴᱟ ᱚᱲᱟᱜ ᱠᱟᱱᱟ ᱱᱟᱦᱟᱜ᱾ ᱟᱨ ᱱᱚᱜᱼᱚ ᱱᱚᱝᱠᱟ ᱠᱚ ᱡᱮᱨᱮᱲ ᱯᱚᱛᱟᱣ ᱠᱟᱜᱼᱟ᱾ ᱟᱨ ᱯᱷᱨᱤ ᱛᱮᱫᱚ ᱟᱨ ᱛᱤᱱᱟᱹᱜ ᱵᱮᱥ ᱠᱚ ᱡᱮᱨᱮᱲ ᱯᱚᱛᱟᱣᱟ᱾ ᱟᱫᱚ ᱡᱟᱦᱟᱸ ᱛᱤᱱᱟᱹᱜ ᱠᱚ ᱡᱮᱨᱮᱲ ᱯᱚᱛᱟᱣ ᱠᱟᱜᱼᱟ, ᱚᱵᱚᱥᱥᱚ ᱵᱮᱥ ᱜᱮ, ᱟᱹᱰᱤ ᱛᱟᱜᱽᱲᱟ ᱧᱮᱞᱚᱜ ᱠᱟᱱᱟ᱾ ᱟᱨ ᱱᱚᱣᱟ ᱚᱲᱟᱜ ᱫᱚ ᱱᱟᱦᱟᱜ ᱵᱟᱠᱚ ᱠᱚᱢᱯᱞᱤᱴ ᱟᱠᱟᱫᱼᱟ, ᱦᱮᱸ? ᱜᱚᱰᱟ? ᱦᱮᱸ, ᱫᱮᱞᱟ, ᱫᱮᱞᱟ᱾ ᱟᱨ ᱱᱚᱣᱟ ᱚᱲᱟᱜ ᱫᱚ ᱱᱟᱦᱟᱜ ᱟᱹᱣᱨᱤ ᱠᱚ ᱠᱚᱢᱯᱞᱤᱴᱟ᱾ ᱟᱨ ᱱᱚᱜᱼᱚ ᱱᱚᱝᱠᱟ ᱱᱟᱦᱟᱜ ᱱᱚᱣᱟ ᱚᱲᱟᱜ ᱫᱚ ᱠᱚᱢᱯᱞᱤᱴ ᱟᱠᱟᱱᱟ, ᱠᱷᱟᱹᱞᱤ ᱟᱞᱮ ᱚᱲᱟᱜ ᱱᱟᱦᱟᱜ ᱵᱟᱭ ᱠᱚᱢᱯᱞᱤᱴ ᱟᱠᱟᱱᱟ᱾ ᱟᱨ ᱦᱟᱱᱛᱮ ᱱᱟᱦᱟᱜ ᱪᱟᱹᱞᱩ ᱟᱠᱟᱫ ᱠᱚ ᱟᱨᱦᱚᱸ ᱡᱮᱨᱮᱲ ᱯᱚᱛᱟᱣ, ᱢᱟᱱᱮ ᱱᱚᱣᱟ ᱢᱟᱥᱚ ᱛᱮ ᱱᱟᱦᱟᱜ ᱠᱚ ᱠᱚᱢᱯᱞᱤᱴᱟ ᱛᱟᱵᱚᱱ ᱟᱞᱮ ᱟᱹᱛᱩ ᱡᱮᱨᱮᱲ ᱯᱚᱛᱟᱣ᱾ ᱟᱨ ᱱᱚᱣᱟ ᱫᱚ ᱱᱟᱦᱟᱜ ᱟᱫᱚᱨᱥᱚ ᱟᱹᱛᱩ ᱱᱟᱦᱟᱜ ᱟᱞᱮ ᱟᱹᱛᱩ ᱠᱚ, ᱟᱫᱚᱨᱥᱚ ᱟᱹᱛᱩ ᱞᱮᱠᱟᱛᱮ ᱱᱟᱦᱟᱜ ᱟᱞᱮ ᱟᱹᱛᱩ ᱢᱟᱱᱱᱚᱛᱟ ᱧᱟᱢ ᱟᱠᱟᱫ ᱛᱮ ᱱᱟᱦᱟᱜ, ᱢᱟᱱᱮ ᱟᱞᱮ ᱟᱹᱛᱩ ᱜᱮ ᱱᱟᱦᱟᱜ ᱱᱚᱣᱟ ᱫᱚ ᱜᱚᱵᱷᱢᱮᱱᱴ ᱯᱟᱥᱴᱟ ᱥᱮᱫ ᱠᱷᱚᱱᱟᱜ ᱯᱚᱛᱟᱣ ᱦᱮᱡ ᱟᱠᱟᱱ ᱛᱮ ᱱᱟᱦᱟᱜ ᱯᱚᱛᱟᱣᱮᱫ ᱠᱚ ᱛᱟᱵᱚᱱ, ᱟᱨ ᱮᱴᱟᱜ ᱟᱹᱛᱩ ᱠᱚᱫᱚ ᱱᱟᱦᱟᱜ ᱵᱟᱝ᱾ ᱟᱫᱚ ᱴᱷᱤᱠ ᱜᱮᱭᱟ, ᱤᱧᱦᱚᱸ ᱨᱟᱭᱨᱚᱝᱯᱩᱨ ᱱᱤᱛᱚᱜ ᱫᱚ ᱜᱟᱲ ᱵᱟᱡᱟᱨ ᱤᱧ ᱚᱰᱚᱠ ᱩᱛᱟᱹᱨ ᱞᱮᱱ ᱜᱮ, ᱜᱟᱹᱰᱤ ᱠᱚ ᱥᱟᱵ ᱵᱟᱲᱟ ᱠᱟᱛᱮᱫ᱾ ᱟᱨ ᱪᱮᱫ ᱞᱟᱹᱠᱛᱤ ᱱᱟᱦᱟᱜ ᱢᱮᱱᱟᱜᱼᱟ ᱨᱟᱭᱨᱚᱝᱯᱩᱨ ᱜᱟᱲ ᱵᱟᱡᱟᱨ ᱨᱮ, ᱥᱮᱴᱮᱨ ᱠᱟᱛᱮᱫ ᱜᱮ ᱱᱟᱦᱟᱜ ᱵᱷᱤᱰᱤᱭᱳ ᱨᱮ ᱡᱚᱲᱟᱣ ᱛᱟᱦᱮᱱ ᱯᱮ ᱛᱟᱵᱚᱱ᱾ ᱟᱨ ᱨᱟᱭᱨᱚᱝᱯᱩᱨ ᱡᱟᱦᱟᱸ ᱠᱟᱹᱢᱤ ᱠᱷᱟᱹᱛᱤᱨ ᱤᱧ ᱦᱮᱡ ᱞᱮᱱᱟ ᱛᱟᱵᱚᱱ, ᱚᱱᱟ ᱠᱟᱹᱢᱤ ᱢᱟ ᱵᱟᱭ ᱜᱟᱱ ᱞᱮᱱ ᱜᱮᱭᱟ᱾ ᱟᱫᱚ ᱴᱟᱭᱤᱢ ᱫᱚ ᱱᱟᱦᱟᱜ ᱥᱟᱰᱮ ᱮᱱᱟ ᱱᱤᱛᱚᱜ ᱫᱚ 6ᱴᱟ ᱛᱟᱵᱚᱱ ᱟᱨ ᱟᱹᱭᱩᱵ ᱜᱚᱫ ᱮᱱᱟ᱾ ᱟᱨ ᱱᱚᱜᱼᱚᱭ ᱱᱚᱣᱟ ᱱᱟᱦᱟᱜ ᱭᱟᱢᱟᱦᱟ, ᱱᱚᱣᱟ ᱫᱚ ᱱᱟᱦᱟᱜ ᱤᱭᱟᱹ ᱠᱟᱱᱟ, ᱥᱟᱨᱵᱷᱤᱥᱤᱝ ᱥᱮᱱᱴᱟᱨ ᱠᱟᱱᱟ ᱛᱟᱵᱚᱱ ᱭᱟᱢᱟᱦᱟ ᱜᱟᱹᱰᱤ ᱨᱮᱱᱟᱜ ᱱᱟᱦᱟᱜ᱾ ᱟᱫᱚ ᱤᱧᱟᱹᱜ ᱜᱟᱹᱰᱤ ᱢᱟ ᱛᱟᱵᱚᱱ ᱯᱩᱨᱟᱹᱯᱩᱨᱤ ᱪᱟᱵᱟ ᱟᱠᱟᱱᱟ, ᱠᱷᱚᱨᱪᱚ ᱵᱚᱦᱩᱛ ᱱᱟᱦᱟᱜ ᱱᱤᱛᱚᱜ ᱢᱮᱱᱟᱜᱼᱟ, ᱯᱟᱠᱟᱯᱟᱠᱤ 10,000 ᱠᱷᱚᱱᱟᱜ ᱫᱚ ᱞᱟᱛᱟᱨ ᱜᱚᱫᱚᱜ ᱜᱮᱭᱟ ᱯᱟᱞᱮ᱾ ᱱᱚᱣᱟ ᱴᱟᱭᱟᱨ ᱠᱚᱦᱚᱸ ᱯᱩᱨᱟᱹ ᱪᱟᱵᱟ ᱟᱠᱟᱱᱟ ᱛᱟᱵᱚᱱ᱾ ᱟᱫᱚ ᱱᱚᱣᱟ ᱥᱟᱨᱵᱷᱤᱥᱤᱝ ᱥᱮᱱᱴᱟᱨ ᱤᱧ ᱦᱮᱡ ᱞᱮᱱᱟ᱾ ᱟᱫᱚ ᱱᱤᱛᱚᱜ ᱢᱟ ᱴᱟᱭᱤᱢ ᱦᱚᱸ ᱚᱵᱷᱚᱨ ᱮᱱᱟ ᱟᱨ ᱨᱟᱵᱟᱝ ᱫᱤᱱ ᱢᱟ ᱛᱟᱵᱚᱱ ᱞᱚᱜᱚᱱ ᱦᱚᱸ ᱟᱹᱭᱩᱵᱚᱜ ᱠᱟᱱᱟ, ᱫᱚᱠᱟᱱ ᱠᱚᱦᱚᱸ ᱞᱚᱜᱚᱱ ᱠᱚ ᱵᱚᱱᱫᱮᱜᱼᱟ᱾ ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱪᱮᱫ ᱠᱟᱹᱢᱤ ᱦᱚᱸ ᱵᱟᱭ ᱜᱟᱱ ᱞᱮᱱᱟ᱾ ᱟᱫᱚ ᱱᱟᱦᱟᱜ ᱟᱨ ᱢᱤᱫ ᱫᱤᱱ ᱦᱮᱡ ᱯᱟᱲᱟᱜᱼᱟ᱾ ᱟᱨ ᱱᱚᱣᱟ ᱫᱚ ᱱᱟᱦᱟᱜ ᱚᱱᱟᱰᱩᱵᱟ ᱠᱟᱱᱟ ᱱᱟᱦᱟᱜ ᱱᱚᱣᱟ ᱡᱟᱭᱜᱟ ᱫᱚ, ᱢᱮᱱ ᱞᱮᱠᱷᱟᱱ ᱫᱚ ᱱᱟᱦᱟᱜ ᱨᱟᱭᱨᱚᱝᱯᱩᱨ ᱮᱨᱤᱭᱟ ᱨᱮᱜᱮ ᱯᱟᱲᱟᱜ ᱠᱟᱱᱟ ᱛᱟᱵᱚᱱ᱾ ᱟᱨ ᱱᱚᱰᱮ ᱠᱷᱚᱱᱟᱜ ᱜᱮ ᱱᱟᱦᱟᱜ ᱤᱧ ᱢᱟ ᱵᱟᱭᱤᱠ ᱤᱧ ᱤᱫᱤ ᱞᱮᱫ ᱛᱟᱦᱮᱸᱫ, ᱭᱟᱢᱟᱦᱟ, ᱱᱚᱣᱟ ᱤᱧᱟᱹᱜ ᱜᱟᱹᱰᱤ ᱛᱤᱧ ᱱᱟᱦᱟᱜ᱾ ᱟᱫᱚ ᱠᱟᱹᱢᱤ ᱵᱟᱭ ᱜᱟᱱ ᱞᱮᱱᱟ, ᱱᱤᱛᱚᱜ ᱨᱩᱣᱟᱹᱲ ᱦᱩᱭᱩᱜᱼᱟ᱾ ᱟᱨ ᱠᱮᱴᱮᱡ ᱨᱟᱵᱟᱝ ᱠᱟᱱᱟ ᱛᱟᱵᱚᱱ᱾ ᱟᱨ ᱠᱚᱲᱟ ᱠᱚᱦᱚᱸ ᱠᱚ ᱦᱮᱡ ᱟᱠᱟᱱᱟ ᱛᱤᱱᱟᱹᱜ ᱜᱟᱱ, ᱩᱱᱠᱩ ᱱᱟᱦᱟᱜ ᱚᱱᱟ ᱨᱟᱭᱨᱚᱝᱯᱩᱨ ᱵᱟᱡᱟᱨ ᱥᱮᱫ ᱨᱮᱜᱮ ᱱᱟᱦᱟᱜ ᱢᱮᱱᱟᱜ ᱠᱚᱣᱟ᱾ ᱩᱱᱠᱩ ᱠᱚᱲᱟ ᱠᱚ ᱥᱟᱞᱟᱜ ᱱᱟᱦᱟᱜ ᱧᱟᱯᱟᱢ ᱛᱚᱨᱟ ᱠᱟᱛᱮ ᱱᱟᱦᱟᱜ ᱚᱲᱟᱜ ᱱᱟᱦᱟᱜ ᱩᱴᱷᱟᱹᱣ ᱦᱩᱭᱩᱜᱼᱟ᱾ ᱛᱚ ᱵᱷᱤᱰᱤᱭᱳ ᱨᱮᱜᱮ ᱡᱚᱲᱟᱣ ᱛᱟᱦᱮᱱ ᱯᱮ, ᱴᱷᱤᱠ ᱫᱷᱟᱨᱟ ᱱᱟᱦᱟᱜ ᱦᱩᱭᱩᱜ ᱜᱮᱭᱟ, ᱵᱟᱭ ᱪᱟᱵᱟ ᱟᱠᱟᱱᱟ ᱛᱟᱵᱚᱱ᱾ ᱟᱨ ᱜᱟᱹᱰᱤ ᱨᱮᱱᱟᱜ ᱠᱚᱱᱰᱤᱥᱚᱱ ᱫᱚ ᱟᱹᱰᱤ ᱜᱮ ᱠᱷᱟᱨᱟᱯ ᱩᱛᱟᱹᱨ ᱟᱠᱟᱱᱟ, ᱛᱮᱦᱮᱧ ᱫᱚ ᱱᱟᱦᱟᱜ ᱵᱟᱭ ᱜᱟᱱᱚᱜ ᱠᱟᱱᱟ᱾ ᱟᱨ ᱤᱧ ᱦᱚᱸ ᱵᱟᱹᱧ ᱥᱚᱢᱚᱭ ᱩᱛᱟᱹᱨᱚᱜ ᱠᱟᱱ ᱫᱚ ᱛᱟᱵᱚᱱ, ᱢᱳᱵᱤᱞ ᱠᱚ ᱪᱮᱧᱡᱽ, ᱪᱮᱫ ᱠᱚ ᱪᱮᱧᱡᱽ ᱯᱟᱲᱟᱜᱼᱟ ᱟᱹᱰᱤ ᱰᱷᱮᱨ᱾ ᱟᱨ ᱱᱩᱠᱤᱱ ᱦᱚᱸ ᱫᱚᱠᱟᱱ ᱠᱤᱱ ᱵᱚᱱᱫ ᱩᱛᱟᱹᱨ ᱠᱮᱜᱼᱟ᱾ ᱵᱟᱪᱮ ᱵᱚᱭᱦᱟ, ᱟᱹᱵᱤᱱ ᱫᱚ ᱚᱠᱟ ᱨᱮᱱ? ᱟᱹᱵᱤᱱ ᱫᱚ ᱚᱠᱟ ᱨᱮᱱ? ᱦᱳᱭ ᱛᱚ, ᱟᱨ ᱟᱹᱛᱩ ᱫᱚ ᱱᱟᱦᱟᱜ ᱛᱟᱵᱤᱱ ᱚᱠᱟᱨᱮ? ᱟᱹᱞᱤᱧ ᱚᱸᱰᱮ ᱠᱩᱥᱢᱤ᱾ ᱠᱩᱥᱢᱤ? ᱵᱚᱞ ᱮᱱᱮᱡ ᱦᱩᱭᱮᱱ ᱫᱚ? ᱦᱳᱭ, ᱦᱩᱭᱱᱟ ᱚᱸᱰᱮ᱾ ᱟᱪᱪᱷᱟ, ᱚᱸᱰᱮᱱ ᱠᱷᱚᱱ᱾ ᱦᱳᱭ᱾ ᱢᱟᱲᱟᱝ ᱢᱟ ᱵᱟᱹᱵᱤᱱ ᱛᱟᱦᱮᱸ ᱠᱟᱱᱟ, ᱱᱮᱛᱟᱨ ᱜᱮᱵᱤᱱ ᱦᱮᱡ ᱜᱚᱫ ᱟᱠᱟᱱᱟ, ᱱᱟᱣᱟ ᱜᱮ᱾ ᱚᱱᱟᱛᱮ ᱢᱟᱲᱟᱝ ᱦᱮᱡ ᱡᱚᱠᱷᱚᱱ ᱵᱟᱹᱧ ᱧᱮᱞ ᱟᱠᱟᱫ ᱵᱤᱱᱟ᱾ ᱮᱱᱠᱷᱟᱱ ᱱᱤᱛᱚᱜ ᱯᱩᱨᱟᱹ ᱵᱤᱱ ᱵᱚᱱᱫ ᱩᱛᱟᱹᱨᱮᱜᱼᱟ᱾ ᱛᱮᱦᱮᱧ ᱫᱚ ᱵᱟᱭ ᱜᱟᱱ ᱩᱛᱟᱹᱨᱚᱜ ᱜᱮᱭᱟ ᱵᱟᱪᱮ? ᱟᱪᱪᱷᱟ, ᱴᱷᱤᱠ ᱜᱮᱭᱟ᱾ ᱜᱟᱯᱟ᱾ ᱟᱪᱪᱷᱟ, ᱴᱷᱤᱠ᱾ ᱦᱳᱭ, ᱦᱳᱭ᱾ ᱟᱨ ᱚᱲᱟᱜ ᱠᱷᱚᱱᱟᱜ ᱜᱮ ᱦᱮᱡ ᱥᱮᱱ ᱦᱩᱭᱩᱜ ᱠᱟᱱᱟ ᱥᱮ ᱪᱮᱫ ᱞᱮᱠᱟ? ᱟᱪᱪᱷᱟ, ᱟᱨ ᱨᱟᱵᱟᱝ ᱛᱮ ᱟᱹᱰᱤ ᱥᱟᱺᱜᱤᱧ ᱥᱮᱱ ᱦᱩᱭᱩᱜ ᱠᱟᱱᱟ᱾ ᱟᱪᱪᱷᱟ, ᱴᱷᱤᱠ ᱜᱮᱭᱟ᱾ ᱭᱟᱢᱟᱦᱟ ᱥᱳᱨᱩᱢ ᱵᱷᱤᱛᱟᱹᱨ ᱵᱚᱞᱚ ᱧᱚᱜ ᱦᱩᱭ ᱟᱠᱟᱱᱟ ᱛᱟᱵᱚᱱ, ᱟᱨ ᱜᱟᱹᱰᱤ ᱠᱚ ᱠᱟᱹᱴᱤᱡ ᱧᱮᱞ ᱵᱟᱲᱟ ᱧᱚᱜ ᱦᱩᱭᱱᱟ᱾ ᱟᱹᱰᱤ ᱫᱤᱱ ᱯᱚᱨᱮ ᱭᱟᱢᱟᱦᱟ ᱥᱳᱨᱩᱢ ᱵᱷᱤᱛᱟᱹᱨ ᱦᱚᱸ ᱵᱚᱞᱚ ᱦᱩᱭᱩᱜ ᱠᱟᱱᱟ᱾ ᱟᱨ ᱱᱟᱣᱟ ᱰᱤᱡᱟᱭᱤᱱ ᱜᱟᱹᱰᱤ ᱛᱟᱵᱚᱱ ᱱᱚᱜᱼᱚᱭ ᱱᱚᱣᱟ ᱦᱮᱡ ᱟᱠᱟᱱᱟ, ᱵᱩᱞᱮᱴ ᱥᱤᱥᱴᱮᱢ᱾ ᱢᱮᱱ ᱫᱚ ᱱᱟᱦᱟᱜ ᱴᱟᱴᱠᱟ ᱡᱟᱦᱟᱸᱭ ᱧᱮᱞ ᱠᱷᱟᱱ ᱫᱚ ᱭᱟ ᱢᱮᱱᱟ ᱵᱩᱞᱮᱴ ᱜᱟᱹᱰᱤ ᱜᱮ ᱪᱮ, ᱟᱨ ᱱᱚᱣᱟ ᱭᱟᱢᱟᱦᱟ ᱜᱟᱹᱰᱤ ᱠᱟᱱᱟ᱾ ᱟᱨ ᱪᱮᱫ ᱞᱮᱠᱟ ᱛᱟᱜᱽᱲᱟ ᱧᱮᱞᱚᱜ ᱠᱟᱱᱟ ᱥᱮ ᱵᱟᱝ? ᱟᱨ ᱱᱚᱣᱟ ᱫᱚ ᱱᱟᱦᱟᱜ ᱯᱨᱟᱭᱤᱥ ᱫᱚ ᱱᱟᱦᱟᱜ 1,80,000 ᱯᱟᱲᱟᱜ ᱠᱟᱱᱟ, ᱠᱩᱞᱤ ᱠᱮᱫᱮᱭᱟᱹᱧ ᱛᱟᱵᱚᱱ᱾ ᱟᱨ ᱱᱚᱜᱼᱚ ᱱᱚᱝᱠᱟ ᱱᱟᱦᱟᱜ ᱡᱟᱹᱥᱛᱤ ᱠᱚᱫᱚ ᱵᱟᱹᱪᱩᱜᱼᱟ ᱭᱟᱢᱟᱦᱟ ᱜᱟᱹᱰᱤ ᱠᱚᱫᱚ᱾ ᱟᱨ ᱱᱚᱣᱟ ᱫᱚ ᱱᱟᱦᱟᱜ ᱭᱟᱢᱟᱦᱟ ᱥᱳᱨᱩᱢ ᱠᱟᱱᱟ ᱛᱟᱵᱚᱱ᱾ ᱟᱫᱚ ᱤᱧ ᱵᱚᱞᱚ ᱛᱚᱨᱟ ᱧᱚᱜ ᱮᱱᱟ, ᱟᱹᱰᱤ ᱫᱤᱱ ᱠᱷᱚᱱᱟᱜ ᱵᱟᱹᱧ ᱵᱚᱞᱚ ᱟᱠᱟᱱᱟ᱾ ᱟᱨ ᱛᱟᱵᱚᱱ ᱨᱟᱭᱨᱚᱝᱯᱩᱨ ᱵᱟᱡᱟᱨ ᱨᱮᱱᱟᱜ ᱱᱤᱛᱚᱜ ᱠᱚᱥᱢᱳ ᱵᱟᱡᱟᱨ ᱦᱚᱸ ᱥᱮᱴᱮᱨ ᱩᱛᱟᱹᱨ ᱦᱩᱭ ᱟᱠᱟᱱᱟ᱾ ᱟᱨ ᱠᱚᱲᱟ ᱠᱚ ᱥᱟᱞᱟᱜ ᱦᱚᱸ ᱧᱟᱯᱟᱢ ᱦᱩᱭᱱᱟ᱾ ᱟᱨ ᱱᱤᱛᱚᱜ ᱱᱟᱦᱟᱜ ᱱᱚᱣᱟ ᱠᱚᱥᱢᱳ ᱵᱟᱡᱟᱨ ᱨᱮᱜᱮ ᱞᱮ ᱠᱤᱨᱤᱧ ᱵᱟᱲᱟ ᱧᱚᱜᱟ ᱥᱟᱢᱟᱱ ᱠᱚ᱾ ᱟᱫᱚ ᱪᱮᱫ ᱞᱮᱠᱟᱱ ᱥᱟᱢᱟᱱ ᱠᱚ ᱱᱟᱦᱟᱜ ᱞᱮ ᱠᱤᱨᱤᱧᱟ, ᱛᱟᱵᱚᱱ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱫᱮᱠᱷᱟᱣ ᱯᱮᱭᱟ᱾ ᱟᱨ ᱱᱚᱛᱮ ᱨᱮ ᱢᱮᱱᱟᱜᱼᱟ ᱵᱚᱠᱚᱧ, ᱵᱚᱠᱚᱧ, ᱵᱚᱠᱚᱧ᱾ ᱵᱤᱡᱚᱭ᱾ ᱵᱟᱭ᱾ ᱵᱚᱞᱚ, ᱛᱷᱚᱲᱟ ᱵᱚᱞᱚ᱾ ᱯᱩᱨᱟᱹ ᱛᱟᱜᱽᱲᱟ᱾ ᱟᱨ ᱱᱚᱛᱮ ᱨᱮ ᱢᱮᱱᱟᱭᱟ ᱥᱤᱝᱜᱷᱩ ᱵᱚᱠᱚᱧ᱾ ᱵᱚᱠᱚᱧ᱾ ᱛᱮᱦᱮᱧ ᱫᱚ ᱯᱩᱨᱟᱹ ᱨᱟᱹᱥᱠᱟᱹ ᱨᱮ ᱢᱮᱱᱟᱜ ᱞᱮᱭᱟ᱾ ᱯᱩᱨᱟᱹ ᱨᱟᱹᱥᱠᱟᱹ ᱨᱮ ᱪᱮ? ᱟᱹᱰᱤ ᱫᱤᱱ ᱯᱚᱨᱮ ᱞᱮ ᱧᱟᱯᱟᱢ ᱠᱟᱱᱟ᱾ ᱡᱟᱭᱡᱩᱜᱽ ᱡᱤᱭᱟᱹᱲ ᱜᱮ ᱨᱟᱹᱥᱠᱟᱹ ᱨᱮ ᱡᱚᱛᱚ ᱦᱚᱲ ᱱᱟᱯᱟᱭ ᱨᱮᱜᱮ ᱵᱚ ᱛᱟᱦᱮᱱ ᱢᱟ᱾ ᱦᱳᱭ᱾ ᱦᱳᱭ, ᱟᱢ ᱥᱩᱢᱩᱝ ᱫᱚ ᱵᱟᱝᱟ, ᱟᱢ ᱥᱩᱢᱩᱝ ᱦᱚᱸ ᱵᱟᱝᱟ, ᱡᱚᱛᱚ ᱦᱚᱲ᱾ ᱦᱮᱸ? ᱤᱧ ᱫᱚ ᱱᱤᱭᱟᱹᱧ ᱠᱚᱭᱚᱜ ᱦᱚᱨ ᱠᱟᱜᱼᱟ, ᱟᱯᱮᱭᱟᱜ ᱵᱟᱹᱨᱭᱟᱹᱛ ᱫᱟᱠᱟ ᱤᱧ ᱛᱤᱥᱤᱧ ᱡᱚᱢᱟ? ᱵᱤᱡᱚᱭ ᱦᱮᱢᱵᱨᱚᱢ, ᱥᱟᱹᱫᱷᱩ ᱢᱟᱨᱰᱤ, ᱢᱟᱨᱰᱤ ᱫᱚ ᱵᱟᱯᱞᱟ ᱟᱠᱟᱱᱟᱭ᱾ ᱟᱹᱵᱤᱱᱟᱜ᱾ ᱰᱟᱺᱜᱩᱣᱟᱹ ᱠᱚᱲᱟ᱾ ᱦᱚᱸ, ᱟᱹᱵᱤᱱᱟᱜ ᱵᱟᱯᱞᱟ ᱨᱮ ᱟᱹᱵᱤᱱ ᱞᱟᱹᱭ ᱵᱤᱱ᱾ ᱱᱤᱦᱟᱹᱛᱤ, ᱱᱤᱦᱟᱹᱛᱤ᱾ ᱪᱟᱞᱟᱣᱮᱫᱼᱟ ᱱᱟᱜ, ᱡᱤᱞ ᱫᱟᱠᱟ᱾ ᱦᱳᱭ, ᱟᱹᱰᱤ ᱟᱸᱴ᱾ ᱴᱷᱤᱠ ᱜᱮᱭᱟ, ᱴᱷᱤᱠ ᱜᱮᱭᱟ᱾ ᱟᱨ ᱠᱷᱚᱵᱚᱨ ᱠᱚ ᱪᱮᱫ ᱞᱮᱠᱟ? ᱱᱟᱯᱟᱭ ᱵᱟᱲᱟ ᱜᱮᱭᱟ ᱛᱚ? ᱯᱩᱨᱟᱹ ᱱᱟᱯᱟᱭ᱾ ᱟᱨ ᱱᱮᱛᱮ ᱨᱮ ᱢᱮᱱᱟᱜᱼᱟ ᱢᱟᱰᱨᱩᱥ ᱵᱚᱠᱚᱧ᱾ ᱟᱨ ᱱᱚᱣᱟ ᱡᱟᱠᱮᱴ ᱫᱚ ᱠᱤᱨᱤᱧ ᱩᱛᱟᱹᱨ ᱠᱮᱜᱼᱟ ᱪᱮ? ᱦᱮᱸ? ᱯᱩᱭᱥᱟᱹ ᱫᱚᱦᱚ ᱠᱟᱜ ᱤᱧ ᱪᱮᱫ ᱤᱧ ᱪᱤᱠᱟᱹᱭᱟ, ᱞᱟᱹᱭ ᱢᱮᱥᱮ? ᱦᱳᱭ ᱛᱚ, ᱵᱟᱝ, ᱨᱟᱵᱟᱝ ᱫᱤᱱ ᱠᱤᱨᱤᱧ᱾ ᱦᱚᱯᱚᱱ ᱛᱟ ᱢᱮᱱᱟᱭᱟ᱾ ᱟᱨ, ᱦᱮᱸ? ᱟᱨ ᱱᱮᱛᱮ ᱨᱮ ᱢᱮᱱᱟᱭᱟ ᱥᱩᱥᱤᱞ ᱫᱟ, ᱡᱟᱱᱮ ᱢᱟᱱᱮ ᱥᱤᱝᱜᱟᱨ᱾ ᱡᱚᱦᱟᱨ ᱜᱮ, ᱡᱚᱦᱟᱨ ᱜᱮ᱾ ᱟᱨ ᱥᱩᱥᱤᱞ ᱫᱟ ᱱᱟᱯᱟᱭ ᱜᱮᱛᱚ? ᱮᱠᱫᱚᱢ ᱱᱟᱯᱟᱭ᱾ ᱯᱩᱨᱟᱹᱯᱩᱨᱤ? ᱯᱩᱨᱟᱹ, ᱟᱫᱚ ᱨᱟᱵᱟᱝ ᱧᱚᱜ ᱠᱟᱱᱟ᱾ ᱦᱳᱭ, ᱚᱱᱟ ᱠᱷᱟᱹᱛᱤᱨ ᱛᱮᱜᱮ ᱱᱟᱦᱟᱜ ᱵᱚ ᱦᱮᱡ ᱟᱠᱟᱱᱟ ᱠᱚᱥᱢᱳ ᱵᱟᱡᱟᱨ ᱫᱚ᱾ ᱛᱷᱮᱢᱟᱠᱚᱰᱤ ᱦᱟᱛᱟᱣ ᱠᱮᱫ ᱛᱟᱵᱚ᱾ ᱦᱮᱸ? ᱱᱚᱜᱼᱚᱭ ᱱᱚᱣᱟ᱾ ᱵᱟᱵᱟ᱾ ᱟᱨ ᱱᱚᱣᱟ ᱫᱚ ᱯᱮᱱᱴ ᱠᱟᱱᱟ, ᱟᱨ ᱵᱚᱰᱤ ᱞᱟᱹᱜᱤᱫ ᱫᱚ ᱵᱟᱝ ᱦᱟᱛᱟᱣᱟ᱾ ᱢᱟᱱᱮ ᱯᱩᱨᱟᱹ ᱥᱮᱯᱴᱤ, ᱨᱟᱵᱟᱝ ᱫᱤᱱ᱾ ᱟᱨ ᱱᱩᱭ ᱫᱚ ᱱᱟᱦᱟᱜ ᱢᱟᱰᱨᱩᱥ ᱵᱚᱠᱚᱧ ᱫᱚ ᱵᱟᱝ ᱠᱟᱱᱟᱭ, ᱱᱩᱭ ᱫᱚ ᱵᱟᱵᱚᱱ ᱜᱷᱟᱹᱴᱤ ᱪᱮᱴᱨᱟ ᱠᱟᱱᱟᱭ᱾ ᱟᱫᱚ ᱵᱚᱠᱚᱧ, ᱱᱮᱛᱟᱨ ᱟᱢ ᱢᱟᱱᱮ ᱵᱟᱵᱚᱱ ᱜᱷᱟᱹᱴᱤ ᱵᱟᱹᱜᱤ ᱠᱟᱛᱮᱫ ᱚᱠᱟ ᱥᱤᱢᱲᱤᱯᱟᱲ ᱥᱮᱫ ᱮᱢ ᱥᱮᱱᱚᱜ ᱠᱟᱱᱟ ᱠᱚ ᱢᱮᱱᱮᱫᱼᱟ? ᱟᱫᱚ ᱪᱮᱫ, ᱚᱸᱰᱮ ᱜᱮ ᱛᱤᱧ ᱰᱮᱨᱟ ᱵᱟᱥᱟ ᱫᱚ᱾ ᱟᱫᱚ ᱪᱮᱫ? ᱟᱨ ᱱᱚᱣᱟ ᱡᱟᱠᱮᱴ ᱦᱚᱨᱚᱜ ᱠᱟᱛᱮᱫ ᱢᱟ ᱥᱟᱹᱨᱤ ᱠᱟᱛᱷᱟᱧ ᱞᱟᱹᱭᱟᱢ ᱠᱟᱱᱟ ᱵᱚᱠᱚᱧ, ᱢᱟᱱᱮ ᱢᱩᱠᱮᱥ ᱟᱢᱵᱟᱱᱤ ᱜᱚᱲᱚᱢ ᱜᱤᱫᱽᱨᱟᱹ ᱞᱮᱠᱟᱢ ᱧᱮᱞᱚᱜ ᱠᱟᱱᱟ᱾ ᱟᱫᱚ ᱚᱱᱠᱟ ᱜᱮ, ᱮᱥᱮᱞ ᱦᱚᱸᱧ ᱮᱥᱮᱞ ᱜᱮᱭᱟ ᱥᱮ᱾ ᱦᱳᱭ ᱛᱚ᱾ ᱥᱟᱯᱷᱟ ᱜᱤᱫᱽᱨᱟᱹ᱾ ᱟᱨ ᱱᱚᱣᱟ ᱫᱚ ᱯᱩᱨᱟᱹᱯᱩᱨᱤ ᱦᱟᱛᱟᱣ ᱩᱛᱟᱹᱨ ᱮᱱᱟ? ᱦᱟᱛᱟᱣ ᱩᱛᱟᱹᱨ ᱠᱮᱫ᱾ ᱛᱤᱱᱟᱹᱜ ᱯᱨᱟᱭᱤᱥ, ᱢᱟᱱᱮ ᱛᱤᱱᱟᱹᱜ ᱫᱟᱢ? 1500᱾ 1500᱾ ᱴᱷᱤᱠ ᱜᱮᱭᱟ᱾ ᱟᱨ ᱵᱚᱠᱚᱧ, ᱢᱟᱱᱮ ᱱᱩᱠᱤᱱ ᱫᱚ ᱯᱩᱨᱟᱹ ᱥᱮᱢ ᱥᱮᱢᱟᱜ ᱠᱤᱱ ᱦᱟᱛᱟᱣ ᱟᱠᱟᱫ ᱱᱟᱦᱟᱜ᱾ ᱪᱮᱫ ᱞᱮᱠᱟ ᱧᱮᱞᱚᱜ ᱠᱟᱱᱟ? ᱦᱮᱭᱟᱨ ᱥᱴᱟᱭᱤᱞ ᱴᱷᱤᱠ ᱜᱮᱭᱟ᱾ ᱟᱹᱰᱤ ᱵᱷᱚᱭᱚᱝᱠᱚᱨ᱾ ᱞᱟᱛᱟᱨ ᱥᱮᱫ ᱢᱟ ᱩᱱᱤ ᱟᱫᱚ ᱴᱷᱤᱠ ᱜᱮᱭᱟ ᱛᱟᱵᱚᱱ, ᱠᱤᱨᱤᱧ ᱵᱟᱲᱟ ᱠᱚᱫᱚ ᱱᱟᱦᱟᱜ ᱱᱚᱜᱼᱚᱭ ᱱᱚᱣᱟ ᱜᱮᱞᱮ ᱠᱤᱨᱤᱧ ᱠᱮᱜᱼᱟ᱾ ᱱᱚᱜᱼᱚᱭ ᱢᱟᱰᱩᱥ ᱵᱚᱠᱚᱧᱟᱜ ᱞᱮ ᱠᱤᱨᱤᱧ ᱠᱮᱜᱼᱟ, ᱱᱚᱣᱟ ᱱᱟᱦᱟᱜ ᱡᱟᱠᱮᱴ᱾ ᱟᱨ ᱱᱩᱭᱟᱜ ᱱᱚᱣᱟ ᱫᱚ ᱱᱟᱦᱟᱜ ᱢᱟᱲᱟᱝ ᱵᱚ ᱠᱤᱨᱤᱧ ᱟᱠᱟᱫ, ᱱᱩᱭᱟᱜ ᱫᱚ ᱱᱟᱦᱟᱜ᱾ ᱱᱚᱣᱟ ᱫᱚ ᱛᱮᱦᱮᱧ ᱮᱢ ᱠᱤᱨᱤᱧ ᱠᱮᱜᱼᱟ? ᱠᱚᱨᱚᱡ ᱴᱩᱯᱤ᱾ ᱟᱪᱪᱷᱟ᱾ ᱴᱩᱯᱤ᱾ ᱟᱪᱪᱷᱟ᱾ ᱡᱚᱛᱚ ᱵᱟᱱ ᱦᱚᱲ ᱢᱤᱫ ᱞᱮ ᱠᱤᱨᱤᱧ ᱟᱠᱟᱫ, ᱴᱩᱯᱤ ᱦᱚᱸ, ᱴᱩᱯᱤ ᱦᱚᱸ᱾ ᱢᱟᱱᱮ ᱟᱹᱵᱤᱱᱟᱜ ᱢᱟᱱᱮ ᱡᱟᱦᱟᱸ ᱵᱩᱡᱷᱟᱹᱜ ᱠᱟᱱᱟ, ᱚᱱᱟ ᱥᱚᱦᱟᱜᱽ ᱫᱩᱞᱟᱹᱲ ᱛᱟᱵᱤᱱ ᱟᱹᱵᱤᱱ ᱪᱮᱛᱟᱱ ᱨᱮ ᱟᱹᱰᱤ ᱡᱟᱹᱥᱛᱤ ᱢᱮᱱᱟᱜᱼᱟ᱾ ᱟᱪᱪᱷᱟ? ᱟᱡ ᱜᱮ ᱠᱤᱨᱤᱧ ᱟᱠᱟᱫ ᱞᱤᱧᱟ ᱱᱚᱣᱟ ᱠᱚᱫᱚ᱾ ᱟᱪᱪᱷᱟ, ᱢᱟᱰᱩᱥ ᱵᱚᱠᱚᱧ ᱜᱮ? ᱟᱡ ᱜᱮ᱾ ᱵᱟᱵᱟ, ᱱᱚᱝᱠᱟ ᱜᱮ ᱟᱹᱵᱤᱱᱟᱜ ᱡᱟᱭᱡᱩᱜᱽ ᱡᱤᱭᱟᱹᱲ ᱫᱩᱞᱟᱹᱲ ᱥᱟᱹᱜᱟᱹᱭ ᱛᱚᱯᱚᱞ ᱛᱟᱦᱮᱸ ᱠᱚᱜ ᱢᱟ᱾ ᱟᱨ ᱢᱟᱱᱮ ᱯᱩᱨᱟᱹ ᱥᱮᱢ ᱥᱮᱢᱟᱜ ᱵᱤᱱ ᱠᱤᱨᱤᱧ ᱠᱮᱜᱼᱟ᱾ ᱟᱫᱚ ᱟᱢ ᱢᱟᱢ ᱥᱟᱹᱨᱤ ᱠᱟᱛᱷᱟᱧ ᱢᱮᱛᱟᱢ ᱠᱟᱱᱟ, ᱢᱩᱠᱮᱥ ᱟᱢᱵᱟᱱᱤ ᱜᱚᱲᱚᱢ ᱜᱤᱫᱽᱨᱟᱹ ᱞᱮᱠᱟᱢ ᱧᱮᱞᱚᱜ ᱠᱟᱱᱟ᱾ ᱟᱢ ᱫᱚ ᱵᱚᱠᱚᱧ? ᱦᱳᱭ᱾ ᱪᱮᱫ ᱠᱚ ᱧᱩᱛᱩᱢ ᱵᱟᱲᱟᱭᱟ, ᱚᱱᱟ ᱧᱩᱛᱩᱢ ᱠᱚ᱾ ᱟᱪᱪᱷᱟ, ᱴᱷᱤᱠ ᱜᱮᱭᱟ᱾ ᱡᱟᱦᱟᱱᱟᱜ ᱜᱮ ᱧᱩᱛᱩᱢ ᱠᱚ, ᱚᱱᱟ ᱜᱮ᱾ ᱵᱟᱝᱟ, ᱴᱷᱤᱠ ᱜᱮᱭᱟ᱾ ᱟᱫᱚ ᱠᱤᱨᱤᱧ ᱵᱟᱲᱟ ᱠᱚ ᱱᱟᱜ ᱚᱱᱮ ᱚᱱᱠᱟ ᱦᱩᱭᱱᱟ᱾ ᱟᱨ ᱛᱟᱵᱚᱱ ᱠᱚᱥᱢᱚ ᱵᱟᱡᱟᱨ ᱨᱮ ᱠᱤᱨᱤᱧ ᱵᱟᱲᱟ ᱠᱚᱛᱮ ᱴᱟᱭᱤᱢ ᱠᱚᱦᱚᱸ ᱴᱟᱴᱠᱟ ᱜᱮ ᱯᱚᱞᱚᱢ ᱮᱱᱟ, ᱴᱷᱤᱠᱟᱹ ᱵᱟᱭ ᱴᱷᱤᱠᱟᱹ ᱜᱚᱫᱚᱜ ᱠᱟᱱᱟ᱾ ᱴᱟᱭᱤᱢ ᱥᱟᱰᱮ ᱜᱚᱫ ᱮᱱᱟ 9ᱴᱟ ᱛᱟᱵᱚᱱ, ᱛᱤᱨᱮ ᱚᱲᱟᱜ ᱠᱷᱚᱱᱟᱜ ᱤᱧ ᱦᱮᱡ ᱞᱮᱱᱟ ᱟᱨ ᱴᱟᱭᱤᱢ ᱛᱤᱱᱟᱹᱜ ᱥᱟᱰᱮ ᱜᱚᱫ ᱮᱱᱟ᱾ ᱟᱫᱚ ᱧᱤᱫᱟᱹᱭᱮᱱᱟ ᱱᱟᱦᱟᱜ, ᱱᱤᱛᱚᱜ ᱢᱟ ᱚᱲᱟᱜ ᱜᱮ ᱥᱮᱱ ᱦᱩᱭᱩᱜᱼᱟ᱾ ᱟᱨ ᱱᱩᱠᱤᱱ ᱦᱚᱸ ᱱᱟᱦᱟᱜ ᱵᱚᱠᱚᱧ ᱛᱟᱹᱠᱤᱱ ᱦᱚᱸᱠᱤᱱ ᱩᱴᱷᱟᱹᱣ ᱩᱛᱟᱹᱨᱚᱜᱼᱟ ᱱᱮᱛᱟᱨ ᱵᱤᱡᱚᱭ ᱵᱚᱠᱚᱧ᱾ ᱟᱨ ᱴᱷᱤᱠ ᱜᱮᱭᱟ ᱛᱚᱵᱮ ᱢᱟ, ᱛᱮᱦᱮᱧ ᱫᱚᱵᱚ ᱵᱤᱫᱟᱹᱭ ᱩᱛᱟᱹᱨᱮᱜᱼᱟ᱾ ᱢᱩᱪᱟᱹᱫ ᱵᱮᱲᱟ ᱨᱮ ᱤᱧ ᱧᱮᱞ ᱧᱟᱢ ᱦᱚᱪᱚᱧ ᱢᱮ᱾ ᱥᱟᱱᱟᱢ ᱠᱚ ᱡᱚᱦᱟᱨ ᱜᱮ᱾ ᱢᱮᱱᱟᱭᱟ᱾ ᱥᱟᱹᱫᱷᱩ ᱫᱟ, ᱢᱟ ᱛᱚᱵᱮ, ᱜᱩᱰ ᱱᱟᱭᱤᱴ᱾ ᱴᱷᱤᱠ ᱜᱮᱭᱟ ᱛᱚᱵᱮ ᱢᱟ, ᱟᱢ ᱦᱚᱸ ᱜᱩᱰ ᱱᱟᱭᱤᱴ᱾ ᱥᱮᱱᱚᱜ ᱢᱮ᱾ ᱟᱵᱚ ᱫᱚ ᱥᱤᱝᱦᱩ ᱫᱟ, ᱡᱚᱦᱟᱨ ᱜᱮ᱾ ᱥᱟᱹᱫᱷᱩ ᱫᱟ, ᱡᱚᱦᱟᱨ ᱜᱮ᱾ ᱧᱟᱯᱟᱢ ᱵᱚᱱ᱾ ᱟᱵᱚ ᱫᱚ ᱱᱚᱝᱠᱟ ᱜᱮ᱾ ᱴᱷᱤᱠ ᱜᱮᱭᱟ ᱛᱚᱵᱮ ᱢᱟ, ᱛᱮᱦᱮᱧᱟᱜ ᱟᱠᱷᱲᱟ ᱫᱚ ᱱᱚᱰᱮ ᱜᱮᱵᱚ ᱢᱩᱪᱟᱹᱫ ᱠᱟᱜ ᱠᱟᱱᱟ᱾ ᱟᱨᱦᱚᱸ ᱵᱚ ᱧᱟᱯᱟᱢᱟ ᱱᱟᱦᱟᱜ᱾ ᱢᱟ ᱛᱚᱵᱮ, ᱵᱟᱭ ᱵᱟᱭ, ᱜᱩᱰ ᱱᱟᱭᱤᱴ᱾ A few moments later. ᱟᱨ ᱛᱟᱵᱚᱱ ᱛᱮᱦᱮᱧ ᱫᱚ ᱱᱟᱦᱟᱜ ᱥᱳᱢᱵᱟᱨ ᱠᱟᱱᱟ, ᱢᱮᱱᱫᱚ ᱱᱟᱦᱟᱜ 10 ᱛᱟᱹᱨᱤᱠᱷ᱾ ᱟᱨ ᱦᱚᱞᱟ ᱢᱟ ᱚᱲᱟᱜ ᱥᱮᱴᱮᱨ ᱠᱟᱛᱮᱫ ᱦᱚᱸ ᱡᱟᱹᱯᱤᱫ ᱵᱟᱲᱟ ᱦᱩᱭᱱᱟ, ᱚᱱᱟ ᱦᱤᱥᱟᱹᱵ ᱛᱮ ᱱᱟᱦᱟᱜ ᱵᱷᱤᱰᱤᱭᱳ ᱟᱨ ᱵᱟᱝ ᱵᱮᱱᱟᱣ ᱦᱩᱭ ᱫᱟᱲᱮᱭᱟᱫᱼᱟ᱾ ᱟᱫᱚ ᱛᱮᱦᱮᱧ ᱫᱚ ᱛᱟᱵᱚᱱ ᱚᱲᱟᱜ ᱠᱟᱹᱢᱤ ᱨᱮ ᱠᱟᱹᱴᱤᱡ ᱤᱧ ᱦᱚᱸ ᱵᱤᱡᱤ ᱫᱷᱟᱨᱟ ᱨᱮ ᱢᱤᱱᱟᱹᱧᱟ, ᱚᱱᱟ ᱦᱤᱥᱟᱹᱵ ᱛᱮ ᱱᱟᱦᱟᱜ ᱱᱤᱛᱚᱜ 12ᱴᱟ ᱩᱛᱟᱹᱨ ᱵᱷᱤᱰᱤᱭᱳᱧ ᱵᱮᱱᱟᱣᱮᱫᱼᱟ, ᱢᱮᱱᱫᱚ ᱱᱟᱦᱟᱜ ᱚᱲᱟᱜ ᱫᱟᱞᱚᱵ ᱵᱤᱡᱤ ᱨᱮ ᱛᱟᱵᱚᱱ᱾ ᱟᱨ ᱱᱚᱜᱼᱚ ᱱᱚᱝᱠᱟ ᱱᱟᱦᱟᱜ ᱚᱲᱟᱜ ᱫᱟᱞᱚᱵ ᱪᱷᱩᱴᱟᱹᱣ ᱦᱩᱭ ᱟᱠᱟᱱᱟ᱾ ᱟᱫᱚ ᱤᱧ ᱫᱚ ᱞᱚᱴ ᱠᱚᱧ ᱥᱩᱨ ᱵᱟᱲᱟ ᱧᱚᱜ ᱟᱠᱚ ᱠᱟᱱᱟ, ᱟᱨ ᱡᱟᱦᱟᱸ ᱛᱤᱱᱟᱹᱜ ᱱᱟᱦᱟᱜ ᱢᱩᱞᱤᱭᱟᱹ ᱟᱹᱪᱩ ᱟᱠᱟᱫ ᱠᱚᱣᱟᱞᱮ, ᱩᱱᱠᱩ ᱱᱤᱛᱚᱜ ᱫᱟᱠᱟ ᱡᱚᱢ ᱠᱚ ᱪᱷᱩᱴᱤ ᱟᱠᱟᱱᱟ, ᱢᱮᱱᱫᱚ ᱱᱟᱦᱟᱜ ᱠᱷᱟᱭᱵᱟᱨ ᱪᱷᱩᱴᱤ ᱛᱟᱵᱚᱱ᱾ ᱟᱨ ᱱᱚᱜᱼᱚ ᱱᱚᱝᱠᱟ ᱱᱟᱦᱟᱜ ᱦᱚᱞᱟ ᱢᱟ ᱱᱟᱦᱟᱜ ᱤᱧ ᱫᱮᱠᱷᱟᱣᱟᱫ ᱯᱮᱭᱟ, ᱱᱚᱜᱼᱚ ᱱᱚᱝᱠᱟ ᱱᱟᱦᱟᱜ ᱟᱞᱮ ᱟᱹᱛᱩ, ᱟᱫᱚᱨᱥᱚ ᱟᱹᱛᱩ ᱢᱟᱱᱱᱚᱛᱟ ᱧᱟᱢ ᱟᱠᱟᱫ ᱛᱮ ᱱᱟᱦᱟᱜ ᱯᱩᱨᱟᱹ ᱡᱮᱨᱮᱲ ᱯᱚᱛᱟᱣ ᱜᱚᱵᱷᱢᱮᱱᱴ ᱯᱟᱦᱴᱟ, ᱥᱚᱨᱠᱟᱨ ᱯᱟᱦᱴᱟ ᱥᱮᱫ ᱠᱷᱚᱱᱟᱜ ᱪᱟᱹᱞᱩ ᱟᱠᱟᱱᱟ, ᱟᱹᱣᱨᱤ ᱠᱚ ᱠᱚᱢᱯᱞᱤᱴᱟ᱾ ᱟᱫᱚ ᱠᱚᱢᱯᱞᱤᱴ ᱞᱮᱠᱷᱟᱱ ᱱᱟᱦᱟᱜ ᱠᱚ ᱟᱞᱮ ᱟᱹᱛᱩ ᱪᱮᱫ ᱞᱮᱠᱟ ᱱᱟᱦᱟᱜ ᱟᱨ ᱢᱤᱫᱴᱟᱝ ᱵᱷᱤᱰᱤᱭᱳ ᱱᱟᱦᱟᱜ ᱯᱩᱨᱟᱹ ᱯᱷᱩᱞ ᱱᱟᱦᱟᱜ ᱰᱤᱴᱮᱞᱥ ᱤᱧ ᱫᱮᱠᱷᱟᱣ ᱯᱮᱭᱟ, ᱪᱮᱫ ᱞᱮᱠᱟ ᱟᱹᱛᱩ ᱠᱚ ᱧᱮᱞᱚᱜ ᱠᱟᱱᱟ, ᱪᱮᱫ ᱞᱮᱠᱟ ᱡᱮᱨᱮᱲ ᱯᱚᱛᱟᱣ ᱠᱟᱛᱮ ᱱᱟᱦᱟᱜ᱾ ᱟᱨ ᱟᱞᱮ ᱟᱹᱛᱩ ᱫᱚ ᱚᱱᱟ ᱠᱷᱟᱹᱛᱤᱨ ᱱᱟᱦᱟᱜ ᱟᱫᱚᱨᱥᱚ ᱟᱹᱛᱩ ᱢᱟᱱᱱᱚᱛᱟᱭ ᱧᱟᱢ ᱟᱠᱟᱫ ᱛᱟᱵᱚᱱ, ᱪᱮᱫᱟᱜ ᱥᱮ ᱫᱨᱚᱯᱚᱫᱤ ᱢᱩᱨᱢᱩ ᱢᱮᱱ ᱫᱚ ᱱᱟᱦᱟᱜ ᱟᱵᱚ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱢᱮᱱ ᱫᱚ ᱱᱟᱦᱟᱜ ᱫᱨᱚᱯᱚᱫᱤ ᱢᱩᱨᱢᱩ, ᱩᱱᱤ ᱢᱟ ᱱᱟᱦᱟᱜ ᱟᱞᱮ ᱟᱹᱛᱩ ᱥᱩᱨ ᱢᱮᱱᱫᱚ ᱱᱟᱦᱟᱜ ᱩᱯᱩᱨ ᱵᱮᱰᱟ ᱟᱹᱛᱩ ᱛᱟᱭ ᱱᱟᱦᱟᱜ ᱟᱡᱟᱜ ᱡᱟᱱᱟᱢ ᱚᱲᱟᱜ ᱢᱟ᱾ ᱮᱱᱠᱷᱟᱱ ᱱᱟᱦᱟᱜ ᱱᱚᱝᱠᱟ ᱛᱮᱠᱚ ᱚᱰᱚᱠᱚᱜ ᱵᱚᱞᱚᱱᱚᱜ ᱡᱚᱠᱷᱟᱜ ᱢᱟᱱᱮ ᱟᱞᱮ ᱟᱹᱛᱩ ᱢᱟᱠᱚ ᱞᱮᱵᱮᱫ ᱛᱟᱨᱟᱭ ᱜᱮᱭᱟ᱾ ᱚᱱᱟ ᱦᱤᱥᱟᱹᱵ ᱛᱮ ᱱᱟᱦᱟᱜ ᱢᱟᱱᱮ ᱠᱤᱪᱷᱤ ᱱᱟᱦᱟᱜ ᱩᱱᱠᱩ ᱢᱟᱨᱟᱝ ᱵᱚᱦᱚᱜ ᱦᱚᱲ ᱠᱚ ᱱᱟᱦᱟᱜ ᱡᱟᱦᱟᱸ ᱱᱟᱦᱟᱜ ᱠᱚ ᱢᱮᱱ ᱠᱮᱜᱼᱟ, ᱢᱮᱱ ᱠᱮᱫ ᱛᱮ ᱱᱟᱦᱟᱜ ᱱᱚᱣᱟ ᱟᱞᱮ ᱟᱹᱛᱩ ᱟᱫᱚᱨᱥᱚ ᱟᱹᱛᱩ ᱢᱟᱱᱱᱚᱛᱟᱭ ᱧᱟᱢ ᱠᱮᱜᱼᱟ ᱱᱟᱦᱟᱜ, ᱚᱱᱟ ᱦᱤᱥᱟᱹᱵ ᱛᱮ ᱱᱟᱦᱟᱜ᱾ ᱟᱨ ᱫᱨᱚᱯᱚᱫᱤ ᱢᱩᱨᱢᱩ ᱱᱟᱦᱟᱜ ᱟᱵᱚ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱱᱚᱝᱠᱟ ᱛᱮᱜᱮ ᱚᱲᱟᱜ ᱮ ᱵᱚᱞᱚᱱ ᱨᱮᱦᱚᱸ ᱱᱚᱝᱠᱟ ᱟᱞᱮ ᱠᱩᱞᱦᱤ ᱛᱮᱜᱮ ᱟᱨ ᱚᱰᱚᱠᱚᱜ ᱨᱮᱦᱚᱸ ᱟᱞᱮ ᱠᱩᱞᱦᱤ ᱛᱮᱜᱮ ᱚᱰᱚᱠ ᱵᱚᱞᱚᱱ ᱯᱟᱲᱟᱣᱜᱼᱟ ᱱᱟᱦᱟᱜ᱾ ᱚᱱᱟ ᱦᱤᱥᱟᱹᱵ ᱛᱮ ᱱᱟᱦᱟᱜ ᱱᱚᱣᱟ ᱟᱹᱛᱩ ᱠᱷᱟᱱ ᱪᱮᱨᱦᱟᱜᱼᱟ, ᱚᱱᱟ ᱱᱚᱣᱟ ᱟᱹᱛᱩ ᱜᱮ ᱱᱟᱦᱟᱜ ᱟᱫᱚᱨᱥᱚ ᱟᱹᱛᱩ ᱵᱚ ᱮᱢ ᱞᱮᱠᱷᱟᱱ ᱪᱮᱨᱦᱟᱜᱼᱟ, ᱚᱱᱟ ᱦᱤᱥᱟᱹᱵ ᱛᱮ ᱱᱟᱦᱟᱜ ᱱᱚᱣᱟ ᱟᱞᱮ ᱠᱟᱫᱚᱬᱮ ᱟᱹᱛᱩ ᱫᱚ ᱱᱟᱦᱟᱜ ᱟᱫᱚᱨᱥᱚ ᱟᱹᱛᱩ ᱢᱟᱱᱱᱚᱛᱟ ᱱᱟᱦᱟᱜ ᱠᱚ ᱮᱢ ᱟᱠᱟᱫᱼᱟ᱾ ᱟᱨ ᱮᱴᱟᱜ ᱵᱞᱚᱠ ᱠᱚᱨᱮ ᱫᱚ ᱱᱟᱦᱟᱜ ᱚᱠᱟ ᱟᱹᱛᱩ ᱠᱚ ᱱᱟᱦᱟᱜ ᱟᱫᱚᱨᱥᱚ ᱟᱹᱛᱩ ᱢᱟᱱᱱᱚᱛᱟ ᱠᱚ ᱮᱢ ᱟᱠᱟᱫᱼᱟ, ᱚᱱᱟ ᱫᱚ ᱤᱧ ᱦᱚᱸ ᱵᱟᱹᱧ ᱵᱟᱲᱟᱭ ᱜᱚᱫ ᱫᱟᱲᱮ ᱟᱠᱟᱫᱼᱟ, ᱵᱟᱹᱧ ᱵᱟᱲᱟᱭᱟ ᱱᱟᱦᱟᱜ ᱛᱟᱵᱚᱱ᱾ ᱟᱫᱚ ᱚᱱᱮ ᱚᱱᱠᱟ ᱱᱟᱦᱟᱜ ᱟᱞᱮ ᱟᱹᱛᱩ ᱫᱚ ᱟᱫᱚᱨᱥᱚ ᱟᱹᱛᱩ ᱢᱟᱱᱱᱚᱛᱟ ᱚᱱᱠᱟ ᱢᱮᱱ ᱞᱮᱠᱷᱟᱱ ᱫᱚ ᱱᱟᱦᱟᱜ ᱢᱩᱞ ᱠᱟᱛᱷᱟ ᱫᱚ ᱨᱟᱥᱴᱨᱚᱯᱚᱛᱤ ᱫᱨᱚᱯᱚᱫᱤ ᱢᱩᱨᱢᱩ ᱠᱷᱟᱹᱛᱤᱨ ᱛᱮᱜᱮ ᱱᱟᱦᱟᱜ ᱱᱚᱣᱟ ᱟᱞᱮ ᱟᱹᱛᱩ ᱫᱚ ᱟᱫᱚᱨᱥᱚ ᱟᱹᱛᱩ ᱢᱟᱱᱱᱚᱛᱟ ᱦᱟᱸᱜ ᱧᱟᱢ ᱟᱠᱟᱱᱟ᱾ ᱟᱫᱚ ᱟᱫᱚᱨᱥᱚ ᱟᱹᱛᱩ ᱢᱟᱱᱱᱚᱛᱟ ᱧᱟᱢ ᱨᱮᱱᱟᱜ ᱫᱚ ᱪᱮᱫ ᱯᱷᱟᱭᱫᱟ ᱠᱚ ᱢᱮᱱᱟᱜᱼᱟ ᱪᱮ, ᱚᱱᱟ ᱫᱚ ᱤᱧ ᱫᱚ ᱵᱟᱹᱧ ᱵᱟᱲᱟᱭᱟ ᱛᱟᱵᱚᱱ᱾ ᱟᱫᱚ ᱧᱟᱢ ᱟᱠᱟᱫ ᱟᱭ ᱛᱚ, ᱚᱱᱟ ᱦᱤᱥᱟᱹᱵ ᱛᱮ ᱱᱟᱦᱟᱜ ᱵᱷᱤᱰᱤᱭᱳ ᱢᱟᱫᱽᱫᱷᱚᱢ ᱛᱮ ᱟᱯᱮ ᱠᱚᱦᱚᱸᱧ ᱵᱟᱲᱟᱭ ᱧᱚᱜ ᱦᱚᱪᱚ ᱠᱮᱫ ᱯᱮᱭᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱵᱚᱱ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱱᱟᱦᱟᱜ ᱟᱨᱚ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱦᱮᱡ ᱦᱩᱭᱩᱜᱼᱟ᱾ ᱟᱨ ᱜᱟᱯᱟ ᱢᱟ ᱱᱟᱦᱟᱜ ᱠᱷᱮᱞᱳᱰ ᱦᱮᱯᱨᱟᱣ ᱟᱨᱦᱚᱸ ᱵᱟᱹᱨᱯᱟᱫᱟ ᱥᱮᱫ ᱱᱟᱦᱟᱜ, ᱢᱟᱱᱮ ᱟᱞᱮ ᱵᱷᱚᱸᱡᱽ ᱫᱤᱥᱚᱢ ᱜᱮ ᱵᱟᱹᱨᱯᱟᱫᱟ ᱥᱮᱫ ᱱᱟᱦᱟᱜ, ᱵᱟᱹᱨᱯᱟᱫᱟ ᱯᱟᱨᱚᱢ ᱠᱟᱛᱮ ᱱᱟᱦᱟᱜ ᱢᱮᱱᱟᱜᱼᱟ ᱠᱷᱮᱞᱳᱰ ᱦᱮᱯᱨᱟᱣ ᱫᱚ ᱱᱟᱦᱟᱜ, ᱜᱟᱯᱟ ᱠᱷᱮᱞᱳᱰ ᱦᱮᱯᱨᱟᱣ᱾ ᱟᱫᱚ ᱜᱟᱯᱟ ᱵᱞᱚᱜ ᱵᱷᱤᱰᱤᱭᱳ ᱠᱚᱫᱚ ᱱᱟᱦᱟᱜ ᱚᱱᱟ ᱫᱚ ᱱᱚᱣᱟ ᱵᱷᱤᱰᱤᱭᱳ ᱨᱮᱫᱚ ᱱᱟᱦᱟᱜ ᱵᱟᱹᱧ ᱡᱚᱲᱟᱣ ᱠᱟᱜ ᱠᱟᱱᱟ᱾ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱠᱟᱜ ᱠᱟᱱᱟ᱾ ᱟᱨᱦᱚᱸ ᱱᱮᱠᱥᱴ ᱵᱷᱤᱰᱤᱭᱳ ᱱᱟᱦᱟᱜ, ᱱᱮᱠᱥᱴ ᱵᱷᱤᱰᱤᱭᱳ ᱨᱮ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱢᱩᱪᱟᱹᱫ ᱨᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾